ᱥᱟᱱᱟᱢ ᱧᱮᱧᱮᱞᱤᱭᱟᱹ ᱯᱮᱲᱟ ᱦᱚᱲ ᱠᱚᱴᱷᱮᱱ ᱤᱧ ᱯᱟᱦᱴᱟ ᱥᱮᱫ ᱠᱷᱚᱱ ᱜᱚᱰ ᱡᱚᱦᱟᱨ, ᱥᱟᱶᱛᱮ ᱜᱮᱭᱟᱱ ᱥᱮᱭᱟᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱫᱮᱞᱟᱵᱚᱱ ᱜᱟᱛᱮ ᱠᱚ, ᱛᱮᱦᱮᱧᱟᱜ ᱟᱨ ᱢᱤᱫᱴᱤᱡ ᱱᱟᱣᱟ ᱵᱷᱤᱰᱤᱭᱳ ᱨᱮ᱾ ᱟᱨ ᱛᱮᱦᱮᱧ ᱫᱚᱵᱚᱱ ᱯᱟᱲᱦᱟᱣᱟ ᱪᱤᱠᱤ ᱨᱮᱭᱟᱜ ᱥᱤᱨᱡᱚᱱ᱾ ᱟᱨ ᱱᱚᱣᱟ ᱫᱚ ᱦᱤᱡᱩᱜ ᱠᱟᱱᱟ ᱯᱟᱹᱨᱥᱤ ᱥᱟᱬᱮᱥ ᱨᱮ, ᱡᱟᱦᱟᱸ ᱫᱚ ᱤᱝᱞᱤᱥ ᱛᱮᱠᱚ ᱢᱮᱱ ᱮᱫᱟ ᱞᱤᱝᱜᱩᱭᱤᱥᱴᱤᱠ᱾ ᱡᱟᱦᱟᱸᱭ ᱠᱚ ᱡᱩᱫᱤ ᱱᱚᱣᱟ ᱪᱮᱱᱮᱞ ᱯᱩᱭᱞᱩ ᱫᱷᱟᱣ ᱵᱚᱱ ᱧᱮᱞᱮᱜᱼᱟ, ᱩᱱᱠᱩ ᱠᱚᱴᱷᱮᱱ ᱟᱨᱫᱟᱥ, ᱱᱚᱣᱟ ᱪᱮᱱᱮᱞ ᱵᱚ ᱥᱟᱵᱥᱠᱨᱟᱭᱤᱵ ᱢᱟ, ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ᱾ ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱯᱩᱭᱞᱩ ᱨᱮ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱰᱮᱥᱠᱨᱤᱯᱥᱚᱱ ᱨᱮ ᱴᱮᱞᱤᱜᱨᱟᱢ ᱨᱮᱱᱟᱜ ᱞᱤᱝᱠ ᱮᱢ ᱠᱟᱱᱟ, ᱥᱟᱱᱟᱢ ᱠᱚ ᱟᱨᱫᱟᱥ ᱴᱮᱞᱤᱜᱨᱟᱢ ᱨᱮᱵᱚᱱ ᱡᱚᱭᱮᱱ ᱢᱟ᱾ ᱫᱮᱞᱟ ᱛᱟᱦᱞᱮ ᱵᱟᱵᱚᱱ ᱵᱤᱞᱚᱢᱟ, ᱛᱮᱦᱮᱧᱟᱜ ᱵᱷᱤᱰᱤᱭᱳ ᱨᱮᱫᱚ ᱵᱚᱱ ᱯᱟᱲᱦᱟᱣᱟ ᱪᱤᱠᱤ ᱨᱮᱭᱟᱜ ᱥᱤᱨᱡᱚᱱ᱾ ᱥᱟᱱᱟᱢ ᱠᱚ ᱟᱨᱫᱟᱥ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱮᱱᱠᱷᱟᱱ ᱪᱤᱠᱤ ᱨᱮᱭᱟᱜ ᱥᱤᱨᱡᱚᱱ ᱨᱮ ᱪᱮᱫ ᱢᱮᱱᱟᱜᱼᱟ ᱚᱱᱟ ᱵᱚᱱ ᱵᱟᱰᱟᱭ ᱫᱟᱲᱮᱭᱟᱜᱼᱟ᱾ ᱫᱮᱞᱟ ᱛᱟᱦᱞᱮ ᱵᱟᱵᱚᱱ ᱵᱤᱞᱚᱢᱟ, ᱵᱷᱤᱰᱤᱭᱳ ᱵᱚᱱ ᱮᱛᱚᱦᱚᱵ ᱩᱛᱟᱹᱨ ᱞᱮᱜᱮ᱾ ᱱᱤᱛᱚᱜ ᱛᱟᱦᱞᱮ ᱟᱵᱚ ᱵᱚᱱ ᱧᱮᱞᱟ ᱪᱤᱠᱤ ᱨᱮᱭᱟᱜ ᱥᱤᱨᱡᱚᱱ᱾ ᱨᱚᱲ ᱨᱮᱭᱟᱜ ᱜᱟᱨ ᱪᱤᱱᱦᱟᱹ ᱚᱞ ᱜᱮ ᱪᱤᱠᱤ᱾ ᱛᱟᱦᱞᱮ ᱨᱚᱲ ᱨᱮᱭᱟᱜ ᱜᱟᱨ ᱪᱤᱱᱦᱟᱹ ᱜᱮ ᱚᱞ ᱨᱮᱭᱟᱜ ᱪᱤᱠᱤ᱾ ᱡᱟᱦᱟᱸ ᱛᱤᱥ ᱠᱷᱚᱱᱟᱜ ᱨᱚᱲ ᱥᱮ ᱯᱟᱹᱨᱥᱤ ᱞᱟᱦᱟᱱᱛᱤ ᱧᱚᱜ ᱮᱱᱟ, ᱩᱱ ᱡᱚᱦᱚᱜ ᱜᱮ ᱢᱟᱹᱱᱢᱤ ᱠᱚ ᱟᱠᱚᱣᱟᱜ ᱪᱤᱱᱛᱟᱹ ᱵᱷᱟᱵᱽᱱᱟ ᱟᱨ ᱩᱭᱦᱟᱹᱨ ᱠᱚ ᱯᱚᱴᱮᱞ ᱤᱫᱤ ᱱᱤᱛᱚᱜ ᱫᱚ ᱟᱵᱚ ᱵᱚᱱ ᱧᱮᱞᱟ ᱪᱤᱠᱤ ᱨᱮᱭᱟᱜ ᱥᱤᱨᱡᱚᱱ᱾ ᱪᱤᱠᱤ ᱪᱮᱫ ᱞᱮᱠᱟᱨᱮ ᱥᱤᱨᱡᱚᱱ ᱟᱠᱟᱱᱟ, ᱚᱱᱟ ᱵᱟᱵᱚᱫ ᱛᱮᱵᱚᱱ ᱵᱟᱰᱟᱭᱟ᱾ ᱨᱚᱲ ᱨᱮᱭᱟᱜ ᱜᱟᱨ ᱪᱤᱱᱦᱟᱹ ᱚᱞ ᱜᱮ ᱪᱤᱠᱤ ᱠᱟᱱᱟ᱾ ᱢᱮᱱᱫᱚ ᱨᱚᱲ ᱨᱮᱭᱟᱜ ᱜᱟᱨ ᱪᱤᱱᱦᱟᱹ ᱚᱞ ᱜᱮ ᱪᱤᱠᱤ ᱠᱟᱱᱟ᱾ ᱡᱟᱦᱟᱸ ᱛᱤᱥ ᱠᱷᱚᱱᱟᱜ ᱨᱚᱲ ᱥᱮ ᱯᱟᱹᱨᱥᱤ ᱞᱟᱦᱟᱱᱛᱤ ᱧᱚᱜ ᱮᱱᱟ, ᱩᱱ ᱠᱷᱚᱱᱟᱜ ᱜᱮ ᱢᱟᱹᱱᱢᱤ ᱠᱚ ᱟᱠᱚᱣᱟᱜ ᱪᱤᱱᱛᱟᱹ ᱵᱷᱟᱵᱽᱱᱟ ᱟᱨ ᱩᱭᱦᱟᱹᱨ ᱠᱚ ᱦᱟᱯᱮᱱ ᱫᱤᱱ ᱫᱷᱟᱹᱵᱤᱡ ᱡᱚᱜᱟᱣ ᱫᱚᱦᱚ ᱠᱟᱜ ᱞᱟᱹᱜᱤᱫ ᱠᱚ ᱠᱩᱨᱩᱢᱩᱴᱩ ᱠᱮᱫᱟ᱾ ᱢᱟᱹᱱᱢᱤ ᱠᱚ ᱡᱟᱦᱟᱸ ᱛᱤᱥ ᱠᱷᱚᱱ ᱟᱠᱚᱣᱟᱜ ᱪᱤᱱᱛᱟᱹ ᱵᱷᱟᱵᱽᱱᱟ ᱟᱨ ᱩᱭᱦᱟᱹᱨ ᱦᱟᱯᱮᱱ ᱫᱤᱱ ᱫᱷᱟᱹᱵᱤᱡ ᱡᱚᱜᱟᱣ ᱫᱚᱦᱚ ᱞᱟᱹᱜᱤᱫ ᱠᱚ ᱩᱭᱦᱟᱹᱨ ᱞᱮᱫᱼᱟ ᱥᱮ ᱠᱩᱨᱩᱢᱩᱴᱩ ᱞᱮᱫ ᱛᱟᱦᱮᱸᱫ᱾ ᱜᱟᱹᱭ ᱠᱟᱰᱟ ᱠᱚ ᱨᱮᱭᱟᱜ ᱠᱷᱚᱫᱟ, ᱚᱲᱟᱜ ᱫᱩᱣᱟᱹᱨ ᱠᱚ ᱨᱮᱭᱟᱜ ᱚᱞ, ᱡᱟᱹᱫᱩ ᱴᱚᱱᱟ ᱠᱚ ᱨᱮᱭᱟᱜ ᱜᱟᱨ, ᱡᱤᱱᱤᱥ ᱯᱚᱛᱨᱚ ᱠᱚ ᱨᱮᱭᱟᱜ ᱪᱤᱛᱟᱹᱨ ᱜᱮ ᱮᱛᱚᱦᱚᱵ ᱟᱱᱟᱜ ᱪᱤᱠᱤ ᱢᱮᱱ ᱜᱟᱱᱚᱜᱼᱟ᱾ ᱟᱵᱚ ᱡᱟᱦᱟᱸ ᱪᱤᱠᱤ ᱵᱚᱱ ᱞᱟᱹᱭᱮᱜᱼᱟ, ᱚᱱᱟ ᱫᱚ ᱜᱟᱹᱭ ᱠᱟᱰᱟ ᱠᱚᱣᱟᱜ ᱠᱷᱚᱫᱟ᱾ ᱟᱵᱚ ᱵᱚᱱ ᱵᱟᱰᱟᱭ ᱜᱮᱭᱟ, ᱟᱵᱚ ᱥᱟᱱᱛᱟᱲ ᱯᱟᱹᱨᱤᱥ ᱨᱮ ᱜᱟᱹᱭ ᱠᱟᱰᱟ ᱠᱚᱵᱚᱱ ᱠᱷᱚᱫᱟ ᱠᱚᱣᱟ᱾ ᱵᱷᱮᱜᱟᱨ ᱵᱷᱮᱜᱟᱨ ᱯᱟᱹᱨᱤᱥ ᱨᱮ ᱵᱷᱮᱜᱟᱨ ᱵᱷᱮᱜᱟᱨ ᱜᱟᱨ ᱪᱤᱱᱦᱟᱹ ᱢᱮᱱᱟᱜᱼᱟ, ᱡᱟᱦᱟᱸ ᱫᱚ ᱢᱮᱱ ᱜᱟᱱᱚᱜᱼᱟ, ᱜᱟᱹᱭ ᱠᱚ ᱱᱩᱭ ᱫᱚ ᱚᱠᱟ ᱯᱟᱹᱨᱤᱥ ᱨᱤᱱᱤᱡ ᱜᱟᱹᱭ ᱠᱟᱱᱟ, ᱚᱱᱟ ᱵᱚᱱ ᱵᱟᱰᱟᱭ ᱫᱟᱲᱮᱭᱟᱜᱼᱟ᱾ ᱚᱲᱟᱜ ᱫᱩᱣᱟᱹᱨ ᱠᱚ ᱨᱮᱭᱟᱜ ᱚᱞ᱾ ᱚᱲᱟᱜ ᱫᱩᱣᱟᱹᱨ ᱟᱵᱚ ᱛᱤᱱ ᱥᱚᱢᱚᱭ ᱵᱚ ᱚᱞᱟ, ᱚᱱᱟ ᱦᱚᱸᱵᱚᱱ ᱵᱟᱰᱟᱭ ᱜᱮᱭᱟ᱾ ᱥᱚᱨᱦᱟᱭ ᱨᱮ ᱡᱟᱦᱟᱸ ᱛᱤᱨᱮ ᱜᱟᱹᱭ ᱠᱚ ᱟᱠᱚ ᱤᱱᱟᱹ ᱥᱟᱹᱨᱫᱤ ᱢᱟᱦᱟ ᱦᱤᱞᱳᱜ ᱟᱵᱚ ᱵᱚᱱ ᱟᱫᱮᱨ ᱠᱚᱣᱟ, ᱤᱱᱟᱹ ᱦᱤᱞᱳᱜ ᱜᱮ ᱚᱲᱟᱜ ᱫᱩᱣᱟᱹᱨ ᱠᱚᱵᱚᱱ ᱚᱞᱟ᱾ ᱡᱟᱹᱫᱩ ᱴᱚᱱᱟ ᱠᱚ ᱨᱮᱭᱟᱜ ᱜᱟᱨ᱾ ᱡᱟᱦᱟᱸᱭ ᱠᱚ ᱧᱮᱞ ᱠᱟᱜ ᱠᱚᱣᱟ ᱵᱚᱱ, ᱚᱡᱷᱟ ᱠᱚ ᱟᱠᱚ ᱡᱟᱦᱟᱸ ᱛᱤ ᱨᱮᱠᱚ ᱪᱷᱟᱰᱟᱣ ᱠᱚᱣᱟ, ᱤᱱ ᱥᱚᱢᱚᱭ ᱟᱠᱚ ᱪᱮᱫ ᱞᱮᱠᱟ ᱪᱚᱠᱚ ᱜᱟᱨᱟ᱾ ᱡᱤᱱᱤᱥ ᱯᱚᱛᱚᱨ ᱠᱚ ᱨᱮᱭᱟᱜ ᱪᱤᱛᱟᱹᱨ ᱜᱮ ᱮᱛᱚᱦᱚᱵ ᱟᱱᱟᱜ ᱪᱤᱠᱤ ᱢᱮᱱ ᱜᱟᱱᱚᱜᱼᱟ᱾ ᱛᱟᱦᱚᱞᱮ ᱮᱛᱚᱦᱚᱵ ᱟᱱᱟᱜ ᱪᱤᱠᱤ ᱫᱚ ᱱᱚᱜᱼᱚ ᱱᱚᱝᱠᱟᱛᱮ ᱮᱛᱚᱦᱚᱵ ᱟᱠᱟᱱᱟ᱾ ᱤᱱᱟᱹ ᱯᱚᱨᱮ ᱟᱵᱚ ᱵᱚᱱ ᱧᱮᱞᱟ, ᱱᱤᱛᱚᱜ ᱛᱟᱦᱚᱞᱮ ᱟᱵᱚ ᱵᱚᱱ ᱧᱮᱞᱟ ᱪᱤᱛᱟᱹᱨ ᱪᱤᱠᱤ ᱥᱮ ᱪᱤᱛᱨᱚ ᱞᱤᱯᱤ᱾ ᱟᱹᱜᱤᱞ ᱦᱟᱯᱲᱟᱢ ᱠᱚ ᱡᱤᱱᱤᱥ ᱯᱚᱛᱚᱨ ᱠᱚ ᱵᱮᱵᱷᱟᱨᱮᱫ ᱛᱟᱦᱮᱸ ᱠᱟᱱᱟ᱾ ᱟᱹᱜᱤᱞ ᱦᱟᱯᱲᱟᱢ ᱠᱚᱫᱚ ᱡᱤᱱᱤᱥ ᱯᱚᱛᱚᱨ ᱠᱚ ᱵᱮᱵᱷᱟᱨᱮᱫ ᱛᱟᱦᱮᱸ ᱠᱟᱱᱟ᱾ ᱚᱱᱟ ᱠᱚᱨᱮ ᱫᱚ ᱟᱹᱰᱤ ᱞᱮᱠᱟᱱ ᱡᱤᱣᱤ ᱡᱤᱭᱟᱹᱲᱤ ᱠᱚᱣᱟᱜ ᱟᱨ ᱪᱤᱱᱦᱟᱹ ᱞᱮᱠᱟ ᱪᱤᱛᱟᱹᱨ ᱠᱚ ᱚᱞ ᱮᱫ ᱛᱟᱦᱮᱸ ᱠᱟᱱᱟ᱾ ᱢᱮᱱᱫᱚ ᱡᱟᱦᱟᱸ ᱟᱵᱚ ᱡᱤᱱᱤᱥ ᱯᱚᱛᱚᱨ ᱠᱚᱨᱮ ᱪᱤᱛᱟᱹᱨ ᱠᱚ ᱧᱮᱞ ᱧᱟᱢ ᱛᱟᱦᱮᱱ, ᱚᱱᱟ ᱠᱚᱫᱚ ᱡᱤᱣᱤ ᱡᱤᱭᱟᱹᱲᱤ ᱠᱚᱣᱟᱜ ᱪᱤᱱᱦᱟᱹ ᱞᱮᱠᱟ ᱪᱤᱛᱟᱹᱨ ᱠᱚ ᱚᱞ ᱛᱟᱦᱮᱸ ᱠᱟᱱᱟ᱾ ᱪᱤᱱᱦᱟᱹᱭᱮᱫ ᱛᱟᱦᱮᱸ ᱠᱟᱱᱟ ᱠᱚ ᱥᱮ ᱟᱠᱚ ᱜᱟᱨᱮᱫ ᱛᱟᱦᱮᱸ ᱠᱟᱱᱟ᱾ ᱱᱮᱛᱟᱨ ᱦᱚᱸ ᱟᱵᱚ ᱵᱚᱱ ᱧᱮᱞᱮᱫ ᱜᱮᱭᱟ, ᱡᱟᱦᱟᱸ ᱛᱷᱟᱹᱨᱤ ᱵᱟᱹᱴᱤ, ᱠᱟᱸᱥᱟ ᱨᱮᱱᱟᱜ ᱛᱷᱟᱹᱨᱤ ᱵᱟᱹᱴᱤ ᱵᱚᱱ ᱠᱤᱨᱤᱧᱮᱜᱼᱟ, ᱚᱱᱟ ᱠᱤᱨᱤᱧ ᱦᱩᱭ ᱯᱚᱨᱮ ᱩᱱᱤ ᱫᱚᱠᱟᱱᱤ ᱞᱟᱹᱭᱟᱭ, ᱱᱚᱣᱟ ᱫᱚ, ᱵᱟᱝᱠᱷᱟᱱ ᱟᱵᱚ ᱜᱮᱵᱚᱱ ᱞᱟᱹᱭᱟ, ᱱᱚᱣᱟ ᱫᱚ ᱚᱢᱩᱠ ᱧᱩᱛᱩᱢ ᱛᱮ ᱚᱞ ᱢᱮ ᱢᱤᱫᱴᱮᱱ᱾ ᱛᱟᱯᱚᱨᱮ ᱩᱱᱤ ᱫᱚᱠᱟᱱ ᱦᱚᱸ ᱚᱞᱟᱭ᱾ ᱚᱱᱠᱟᱱ ᱢᱟᱨᱮ ᱪᱤᱛᱟᱹᱨ ᱠᱚᱫᱚ ᱫᱚᱠᱠᱷᱤᱬ ᱟᱯᱷᱨᱤᱠᱟ, ᱥᱯᱮᱱ, ᱠᱨᱤᱴ, ᱢᱮᱥᱳᱢᱤᱭᱟ, ᱤᱭᱩᱱᱟᱱᱥ, ᱤᱴᱟᱞᱤ, ᱯᱚᱨᱛᱩᱜᱟᱞ, ᱥᱟᱭᱵᱮᱨᱤᱭᱟ, ᱩᱡᱤᱥᱛᱟᱱ, ᱥᱤᱨᱤᱭᱟ, ᱢᱤᱥᱚᱨ, ᱜᱨᱮᱴ ᱵᱨᱤᱴᱮᱱ, ᱠᱟᱞᱤᱯᱷᱳᱨᱱᱤᱭᱟ ᱮᱢᱟᱱ ᱫᱤᱥᱚᱢ ᱠᱚᱨᱮ ᱧᱟᱢ ᱟᱠᱟᱱᱟ, ᱡᱟᱦᱟᱸ ᱟᱵᱚ ᱵᱚᱱ ᱞᱟᱹᱭᱮᱜᱼᱟ ᱪᱤᱛᱟᱹᱨ ᱪᱤᱠᱤ ᱥᱮ ᱪᱤᱛᱨᱚᱞᱤᱯᱤ, ᱚᱱᱟ ᱫᱚ ᱱᱚᱣᱟ ᱫᱤᱥᱚᱢ ᱠᱚᱨᱮ ᱧᱟᱢ ᱟᱠᱟᱱᱟ᱾ ᱱᱚᱣᱟ ᱪᱤᱛᱟᱹᱨ ᱠᱚᱫᱚ ᱡᱟᱝ, ᱠᱟᱴ, ᱫᱮᱨᱮᱧ, ᱦᱟᱹᱛᱤ ᱰᱟᱴᱟ, ᱫᱟᱨᱮ ᱨᱮᱭᱟᱜ ᱪᱷᱟᱞ, ᱡᱟᱱᱣᱟᱨ ᱠᱚᱣᱟᱜ ᱦᱟᱨᱛᱟ, ᱦᱟᱥᱟ ᱨᱮᱭᱟᱜ ᱴᱷᱤᱞᱤ ᱴᱩᱠᱩᱡ ᱟᱨ ᱰᱩᱵᱟᱹ ᱛᱷᱟᱹᱨᱤ ᱠᱚᱨᱮ ᱜᱟᱨ ᱛᱟᱦᱮᱸ ᱠᱟᱱᱟ᱾ ᱛᱟᱦᱚᱞᱮ ᱱᱚᱜᱼᱚ ᱱᱚᱣᱟ ᱟᱵᱚ ᱡᱟᱦᱟᱸ ᱜᱟᱨ ᱪᱤᱠᱤ ᱥᱮ ᱪᱤᱱᱦᱟᱹ ᱵᱚᱱ ᱞᱟᱹᱭᱮᱜᱼᱟ, ᱚᱱᱟ ᱠᱚᱫᱚ ᱚᱠᱟ ᱠᱚᱨᱮ ᱛᱟᱦᱮᱸ ᱠᱟᱱᱟ? ᱡᱟᱝ, ᱠᱟᱴ, ᱫᱮᱨᱮᱧ, ᱦᱟᱹᱛᱤ ᱰᱟᱴᱟ, ᱫᱟᱨᱮ ᱨᱮᱭᱟᱜ ᱪᱷᱟᱞ, ᱡᱟᱱᱣᱟᱨ ᱨᱮᱭᱟᱜ ᱦᱟᱨᱛᱟ, ᱦᱟᱥᱟ ᱨᱮᱭᱟᱜ ᱴᱷᱤᱞᱤ ᱴᱩᱠᱩᱡ ᱟᱨ ᱫᱷᱤᱨᱤ ᱨᱮᱭᱟᱜ ᱰᱤᱵᱟᱹ ᱛᱷᱟᱹᱨᱤ ᱠᱚᱨᱮ ᱜᱟᱨ ᱛᱟᱦᱮᱸ ᱠᱟᱱᱟ᱾ ᱱᱚᱣᱟ ᱪᱤᱛᱟᱹᱨ ᱠᱚ ᱡᱚᱛᱚ ᱡᱟᱭᱜᱟ ᱨᱮᱜᱮ ᱠᱚ ᱵᱩᱡᱽ ᱥᱩᱡᱽ ᱫᱟᱲᱮᱭᱟᱜ ᱠᱟᱱ ᱛᱟᱦᱮᱸ ᱠᱟᱱᱟ᱾ ᱢᱮᱱᱫᱚ ᱱᱚᱣᱟ ᱪᱤᱛᱟᱹᱨ ᱠᱚᱫᱚ ᱡᱚᱛᱚ ᱡᱟᱭᱜᱟ ᱨᱮᱜᱮ ᱠᱚ ᱵᱩᱡᱷᱟᱹᱣ ᱫᱟᱲᱮᱭᱟᱜ ᱠᱟᱱ ᱛᱟᱦᱮᱸᱱ᱾ ᱮᱱᱦᱚᱸ ᱟᱹᱠᱤᱞᱟᱱ ᱠᱚ ᱱᱚᱣᱟ ᱪᱤᱠᱤ ᱨᱮᱭᱟᱜ ᱵᱷᱩᱞ ᱫᱚᱥ ᱫᱚ ᱧᱟᱢ ᱞᱮᱫᱟ᱾ ᱢᱮᱱᱫᱚ ᱟᱹᱠᱤᱞᱟᱱ ᱠᱚ ᱱᱚᱣᱟ ᱡᱤᱱᱤᱥ ᱨᱮᱱᱟᱜ ᱵᱷᱩᱞ ᱫᱚᱠᱚ ᱧᱟᱢ ᱞᱮᱫ ᱛᱟᱦᱮᱸ ᱠᱟᱱᱟ᱾ ᱡᱮᱞᱮᱠᱟ, ᱪᱤᱛᱟᱹᱨ ᱪᱤᱠᱤ ᱨᱮᱫᱚ ᱵᱮᱠᱛᱤᱜᱚᱛᱚ ᱥᱚᱝᱠᱷᱭᱟ ᱠᱚᱫᱚ ᱵᱟᱝ ᱥᱚᱫᱚᱨ ᱫᱟᱲᱮᱭᱟᱜ ᱠᱟᱱ ᱛᱟᱦᱮᱸᱱ᱾ ᱢᱮᱱᱫᱚ ᱡᱟᱦᱟᱸᱭ ᱟᱹᱠᱤᱞᱟᱱ ᱠᱚ ᱛᱟᱦᱮᱸ ᱠᱟᱱᱟ, ᱩᱱᱠᱩ ᱠᱚᱫᱚ ᱠᱚ ᱧᱮᱞ ᱠᱮᱫᱟ, ᱱᱚᱣᱟ ᱡᱟᱦᱟᱸ ᱪᱤᱛᱟᱹᱨ ᱪᱤᱠᱤ, ᱚᱱᱟ ᱠᱚᱫᱚ ᱵᱮᱠᱛᱤᱵᱟᱪᱚᱠ ᱥᱚᱝᱠᱷᱭᱟ ᱠᱚᱫᱚ ᱵᱟᱝ ᱥᱚᱫᱚᱨᱚᱜ ᱠᱟᱱ ᱛᱟᱦᱮᱸᱫ᱾ ᱱᱚᱣᱟᱛᱮ ᱥᱮᱬᱟ ᱥᱮᱬᱟ ᱥᱟᱢᱟᱱ ᱨᱮᱭᱟᱜ ᱪᱤᱛᱟᱹᱨ ᱟᱸᱠᱟᱣᱜ ᱠᱟᱱ ᱜᱮ ᱛᱟᱦᱮᱸ ᱠᱟᱱᱟ, ᱢᱮᱱᱠᱷᱟᱱ ᱚᱱᱟ ᱛᱟᱞᱟᱛᱮ ᱢᱚᱱᱮ ᱨᱮᱭᱟᱜ ᱵᱷᱟᱵᱽᱱᱟ ᱟᱨ ᱩᱭᱦᱟᱹᱨ ᱫᱚ ᱵᱟᱝ ᱯᱚᱴᱮᱞᱚᱜ ᱠᱟᱱ ᱛᱟᱦᱮᱸᱫ᱾ ᱡᱟᱦᱟᱸ ᱱᱚᱣᱟ ᱪᱤᱛᱟᱹᱨ ᱠᱚ ᱛᱟᱦᱮᱸ ᱞᱮᱱᱟ, ᱚᱱᱟ ᱨᱮᱱᱟᱜ ᱥᱮᱬᱟ ᱥᱮᱬᱟ ᱪᱤᱛᱟᱹᱨ ᱠᱚᱫᱚ ᱟᱸᱠᱟᱜ ᱠᱟᱱ ᱛᱟᱦᱮᱸᱫ ᱟᱨ ᱢᱮᱱᱠᱷᱟᱱ ᱛᱟᱞᱟ ᱨᱮ ᱢᱚᱱᱮ ᱨᱮᱭᱟᱜ ᱵᱷᱟᱵᱽ ᱟᱨ ᱩᱭᱦᱟᱹᱨ ᱫᱚ ᱵᱟᱝ ᱯᱚᱴᱮᱞᱚᱜ ᱠᱟᱱ ᱛᱟᱦᱮᱸᱫ᱾ ᱪᱤᱠᱤ ᱨᱮᱭᱟᱜ ᱵᱮᱵᱷᱟᱨ ᱟᱹᱰᱤ ᱩᱥᱟᱹᱨᱟ ᱵᱟᱝ ᱜᱟᱱᱚᱜ ᱠᱟᱱ ᱛᱟᱦᱮᱸᱫ ᱟᱨ ᱪᱤᱠᱤ ᱨᱮᱭᱟᱜ ᱵᱮᱵᱷᱟᱨ ᱫᱚ, ᱡᱟᱦᱟᱸ ᱟᱵᱚ ᱪᱤᱛᱟᱹᱨ ᱪᱤᱠᱤ ᱵᱚᱱ ᱞᱟᱹᱭᱮᱜᱼᱟ, ᱚᱱᱟ ᱨᱮᱱᱟᱜ ᱵᱮᱵᱷᱟᱨ ᱫᱚ ᱟᱹᱰᱤ ᱩᱥᱟᱹᱨᱟ ᱫᱚ ᱵᱟᱭ ᱜᱟᱱᱚᱜ ᱠᱟᱱ ᱛᱟᱦᱮᱸᱫ᱾ ᱫᱚᱥᱟᱨ ᱠᱟᱛᱷᱟ, ᱡᱚᱛᱚ ᱦᱚᱲ ᱫᱚ ᱪᱤᱛᱟᱹᱨ ᱟᱸᱠᱟᱣ ᱵᱟᱝ ᱠᱚ ᱫᱟᱲᱮᱭᱟᱜ ᱠᱟᱱ ᱛᱟᱦᱮᱸ ᱠᱟᱱᱟ᱾ ᱟᱨ ᱫᱚᱥᱟᱨ ᱠᱟᱛᱷᱟ ᱫᱚ ᱦᱩᱭᱩᱜ ᱠᱟᱱᱟ, ᱡᱚᱛᱚ ᱦᱚᱲ ᱫᱚ ᱪᱤᱛᱟᱹᱨ ᱟᱸᱠᱟᱣ ᱵᱟᱝ ᱠᱚ ᱫᱟᱲᱮᱭᱟᱜ ᱠᱟᱱ ᱛᱟᱦᱮᱸᱫ᱾ ᱤᱱᱟᱹ ᱛᱟᱭᱚᱢ ᱟᱵᱚ ᱵᱚᱱ ᱧᱮᱞᱟ ᱥᱩᱛᱟᱹᱢ ᱪᱤᱠᱤ ᱥᱮ ᱥᱩᱛᱨᱚ ᱞᱤᱯᱤ᱾ ᱥᱩᱛᱟᱹᱢ ᱪᱤᱠᱤ ᱨᱮ ᱜᱟᱹᱴ ᱛᱚᱞ ᱠᱟᱛᱮᱱ ᱟᱯᱱᱟᱨᱟᱜ ᱩᱭᱦᱟᱹᱨ ᱵᱷᱟᱵᱽᱱᱟ ᱠᱚ ᱥᱚᱫᱚᱨ ᱨᱮᱭᱟᱜ ᱪᱤᱠᱤ ᱜᱮ ᱥᱩᱛᱟᱹᱢ ᱪᱤᱠᱤ ᱫᱚ ᱠᱟᱱᱟ᱾ ᱡᱟᱦᱟᱸ ᱟᱵᱚ ᱥᱩᱛᱟᱹᱢ ᱪᱤᱠᱤ ᱵᱚᱱ ᱞᱟᱹᱭᱮᱜᱼᱟ, ᱚᱱᱟ ᱫᱚ ᱜᱟᱹᱴ ᱛᱚᱞ ᱠᱟᱛᱮᱱ ᱟᱯᱱᱟᱨᱟᱜ ᱩᱭᱦᱟᱹᱨ ᱵᱷᱟᱵᱽ ᱠᱚ ᱥᱚᱫᱚᱨ ᱨᱮᱭᱟᱜ ᱪᱤᱠᱤ ᱜᱮ ᱥᱩᱛᱟᱹᱢ ᱪᱤᱠᱤ ᱫᱚ ᱠᱟᱱᱟ᱾ ᱱᱟᱦᱟᱜ ᱦᱚᱸ ᱥᱩᱛᱟᱹᱢ ᱪᱤᱠᱤ ᱫᱚ ᱪᱚᱞᱚᱱ ᱢᱮᱱᱟᱜ ᱜᱮᱭᱟ ᱟᱨ ᱱᱟᱦᱟᱜ ᱦᱚᱸ ᱥᱩᱛᱟᱹᱢ ᱪᱤᱠᱤ ᱫᱚ ᱪᱚᱞᱚᱱ ᱢᱮᱱᱟᱜ ᱜᱮᱭᱟ᱾ ᱯᱮᱨᱩ ᱫᱤᱥᱚᱢ ᱨᱮᱭᱟᱜ ᱤᱭᱩᱯᱩ ᱪᱤᱠᱤ ᱵᱷᱟᱨᱚᱛ ᱫᱤᱥᱚᱢ ᱨᱤᱱ ᱥᱟᱱᱛᱟᱲ ᱦᱚᱯᱚᱱ ᱛᱟᱞᱟᱨᱮ ᱟᱨ ᱡᱟᱯᱟᱱ ᱨᱮᱭᱟᱜ ᱢᱤᱫ ᱵᱟᱨ ᱰᱷᱤᱯ ᱠᱚᱨᱮ ᱛᱮᱦᱮᱧ ᱫᱷᱟᱹᱵᱤᱡ ᱱᱚᱣᱟ ᱪᱤᱠᱤ ᱫᱚ ᱢᱮᱱᱟᱜ ᱜᱮᱭᱟ᱾ ᱡᱟᱦᱟᱸ ᱟᱵᱚ ᱵᱚᱱ ᱞᱟᱹᱭᱮᱜᱼᱟ, ᱯᱮᱨᱩ ᱫᱤᱥᱚᱢ ᱨᱮᱦᱚᱸ ᱱᱚᱣᱟ ᱪᱤᱠᱤ ᱫᱚ ᱢᱮᱱᱟᱜ ᱜᱮᱭᱟ ᱟᱨ ᱵᱷᱟᱨᱚᱛ ᱫᱤᱥᱚᱢ ᱨᱮ ᱥᱟᱱᱛᱟᱲ ᱦᱚᱯᱚᱱ ᱠᱚ ᱛᱟᱞᱟᱨᱮ ᱢᱮᱱᱟᱜ ᱜᱮᱭᱟ ᱟᱨ ᱡᱟᱯᱟᱱ ᱨᱤᱱ ᱢᱤᱫ ᱵᱟᱨ ᱰᱷᱤᱯ ᱠᱚᱨᱮ ᱛᱟᱦᱮᱱ ᱦᱟᱹᱵᱤᱡ ᱱᱚᱣᱟ ᱪᱤᱠᱤ ᱫᱚ ᱢᱮᱱᱟᱜ ᱜᱮᱭᱟ᱾ ᱡᱮᱞᱮᱠᱟ ᱥᱩᱛᱟᱹᱢ ᱨᱮ ᱯᱷᱟᱨᱟᱠ ᱯᱷᱟᱨᱟᱠ ᱨᱮ ᱜᱟᱹᱴ ᱛᱚᱞ ᱠᱟᱛᱮᱫ, ᱥᱩᱛᱟᱹᱢ ᱨᱮ ᱱᱟᱱᱟ ᱦᱩᱱᱟᱹᱨ ᱨᱚᱝ ᱠᱟᱛᱮᱫ, ᱥᱩᱛᱟᱹᱢ ᱨᱮ ᱥᱩᱛᱟᱹᱢ ᱛᱚᱞ ᱟᱜ ᱛᱮ ᱥᱩᱛᱟᱹᱢ ᱵᱟᱝᱠᱷᱟᱱ ᱡᱟᱱᱣᱟᱨ ᱠᱚᱣᱟᱜ ᱦᱟᱨᱛᱟ ᱨᱮ ᱡᱩᱫᱟᱹ ᱡᱩᱫᱟᱹ ᱨᱚᱝ ᱨᱤᱱ ᱜᱚᱝᱜᱷᱟ ᱢᱚᱛᱤ ᱢᱚᱱᱠᱮ ᱛᱮᱭᱟᱨ ᱦᱟᱨᱟᱲ ᱠᱟᱛᱮᱱ ᱥᱩᱛᱟᱹᱢ ᱨᱮᱭᱟᱜ ᱡᱩᱫᱟᱹ ᱡᱩᱫᱟᱹ ᱡᱷᱟᱹᱞ ᱵᱮᱱᱟᱣ ᱠᱟᱛᱮᱱ ᱥᱩᱛᱟᱹᱢ ᱨᱮᱭᱟᱜ ᱡᱩᱫᱟᱹ ᱡᱩᱫᱟᱹ ᱢᱚᱴᱟ ᱟᱜ ᱵᱮᱱᱟᱣ ᱠᱟᱛᱮᱱ᱾ ᱛᱟᱦᱚᱞᱮ ᱥᱩᱛᱟᱹᱢ ᱪᱤᱠᱤ ᱫᱚ ᱪᱮᱫ? ᱱᱚᱜᱼᱚ ᱱᱚᱣᱟ ᱠᱚᱨᱮ ᱵᱚᱱ ᱵᱮᱵᱷᱟᱨᱮᱜᱼᱟ᱾ ᱟᱨ ᱥᱩᱛᱟᱹᱢ ᱪᱤᱠᱤ ᱫᱚ ᱱᱟᱦᱟᱜ ᱵᱚᱱ ᱧᱮᱞᱮᱫ ᱜᱮᱭᱟ, ᱚᱱᱟ ᱫᱚ ᱯᱟᱹᱦᱤᱞ ᱠᱷᱚᱱ ᱦᱮᱡ ᱟᱹᱜᱩ ᱟᱠᱟᱱᱟ᱾ ᱢᱮᱱᱫᱚ ᱚᱠᱟ ᱥᱮᱫᱟᱭ ᱡᱩᱜᱽ ᱠᱷᱚᱱ ᱪᱚ ᱦᱮᱡ ᱟᱹᱜᱩ ᱟᱠᱟᱱᱟ᱾ ᱵᱟ ᱥᱮᱸᱫᱽᱨᱟ ᱠᱚᱨᱮ ᱛᱤᱱᱟᱹᱜ ᱫᱤᱱ ᱨᱮᱵᱚᱱ ᱥᱮᱸᱫᱽᱨᱟᱭᱟ ᱟᱨ ᱚᱱᱟ ᱵᱟᱵᱮᱨ ᱥᱮ ᱥᱩᱛᱟᱹᱢ ᱵᱚ ᱜᱟᱹᱴᱟ ᱟᱨ ᱚᱱᱟ ᱡᱟᱦᱟᱸ ᱛᱤᱨᱮ ᱚᱱᱟ ᱥᱮᱸᱫᱽᱨᱟ ᱥᱮᱴᱮᱨ ᱤᱫᱤᱜᱼᱟ, ᱤᱱᱟᱹᱜ ᱫᱤᱱ ᱨᱮ ᱚᱱᱟ ᱜᱟᱹᱴ ᱦᱚᱸ ᱨᱟᱲᱟ ᱪᱟᱵᱟᱜᱼᱟ ᱟᱨ ᱤᱱᱟᱹ ᱦᱤᱞᱳᱜ ᱜᱮ ᱥᱮᱸᱫᱽᱨᱟ ᱠᱚᱠᱚ ᱩᱰᱩᱠᱚᱜᱼᱟ᱾ ᱱᱤᱛᱚᱜ ᱟᱵᱚ ᱵᱚᱱ ᱧᱮᱞᱟ ᱯᱨᱚᱛᱤᱠᱟᱛᱢᱚᱠ ᱪᱤᱠᱤ᱾ ᱱᱚᱣᱟ ᱢᱮᱱ ᱞᱮᱠᱷᱟᱡ ᱫᱚ ᱪᱮᱫ ᱵᱚᱱ ᱵᱩᱡᱷᱟᱹᱜᱼᱟ? ᱢᱚᱱᱮ ᱨᱮᱭᱟᱜ ᱠᱟᱛᱷᱟ ᱥᱚᱫᱚᱨ ᱞᱟᱹᱜᱤᱫ ᱢᱤᱫᱴᱟᱝ ᱯᱨᱚᱱᱟᱞᱤ ᱛᱟᱦᱮᱸ ᱠᱟᱱᱟ, ᱚᱱᱟ ᱫᱚ ᱯᱨᱚᱛᱤᱠᱟᱛᱢᱚᱠ ᱯᱨᱚᱱᱟᱞᱤ ᱢᱮᱱ ᱦᱚᱸ ᱜᱟᱱᱚᱜᱼᱟ᱾ ᱡᱟᱦᱟᱸ ᱢᱤᱫᱴᱤᱡ ᱢᱚᱱᱮ ᱨᱮᱭᱟᱜ ᱠᱟᱛᱷᱟ ᱥᱚᱫᱚᱨ ᱞᱟᱹᱜᱤᱫ ᱛᱮ ᱢᱤᱫᱴᱤᱡ ᱯᱨᱚᱱᱟᱞᱤ ᱛᱟᱦᱮᱸ ᱠᱟᱱᱟ, ᱚᱱᱟ ᱫᱚᱠᱚ ᱢᱮᱛᱟᱜ ᱠᱟᱱ ᱛᱟᱦᱮᱸᱫ ᱯᱨᱚᱛᱤᱠᱟᱛᱢᱚᱠ ᱯᱨᱚᱱᱟᱞᱤ᱾ ᱱᱚᱣᱟ ᱫᱚ ᱪᱤᱠᱤ ᱠᱚ ᱵᱟᱝ ᱢᱮᱱ ᱜᱟᱱᱚᱜᱼᱟ, ᱮᱱᱦᱚᱸ ᱟᱯᱱᱟᱨᱟᱜ ᱢᱚᱱᱮ ᱨᱮᱭᱟᱜ ᱠᱟᱛᱷᱟ ᱥᱟᱺᱜᱤᱧ ᱨᱤᱱ ᱦᱚᱲ ᱴᱷᱮᱱ ᱥᱚᱫᱚᱨ ᱠᱟᱜ ᱨᱮᱭᱟᱜ ᱢᱤᱫᱴᱟᱝ ᱢᱟᱫᱽᱫᱷᱚᱢ ᱛᱟᱦᱮᱸ ᱠᱟᱱᱟ᱾ ᱢᱮᱱᱫᱚ ᱱᱚᱣᱟ ᱫᱚ ᱪᱤᱠᱤ ᱫᱚ ᱵᱟᱝ ᱢᱮᱱ ᱜᱟᱱᱚᱜᱼᱟ᱾ ᱱᱚᱣᱟ ᱫᱚ ᱪᱮᱫ ᱠᱟᱱᱟ? ᱪᱤᱠᱤ ᱫᱚ ᱵᱟᱝ ᱢᱮᱱ ᱜᱟᱱᱚᱜᱼᱟ᱾ ᱮᱱᱦᱚᱸ ᱟᱯᱱᱟᱨᱟᱜ ᱢᱚᱱᱮ ᱨᱮᱭᱟᱜ ᱠᱟᱛᱷᱟ ᱥᱟᱺᱜᱤᱧ ᱨᱤᱱ ᱦᱚᱲ ᱴᱷᱮᱱ ᱥᱚᱫᱚᱨ ᱠᱟᱜ ᱨᱮᱭᱟᱜ ᱢᱤᱫᱴᱟᱝ ᱢᱟᱫᱽᱫᱷᱚᱢ ᱛᱟᱦᱮᱸ ᱠᱟᱱᱟ᱾ ᱡᱮᱞᱮᱠᱟ, ᱛᱤᱵᱵᱚᱛ ᱪᱤᱱᱤ ᱢᱤᱢᱟᱱᱟ ᱨᱮ ᱥᱤᱢ ᱵᱩᱥᱟᱹᱜᱟᱜ ᱤᱱᱵᱚᱨᱚ ᱩᱱᱠᱩᱣᱟᱜ ᱤᱛᱩᱞ ᱨᱮᱭᱟᱜ ᱯᱮᱭᱟ ᱠᱮᱪᱟᱜ ᱢᱤᱫᱴᱟᱝ ᱠᱟᱹᱨᱤᱪ ᱟᱨᱟᱜ ᱠᱟᱜᱚᱡᱽ ᱨᱮ ᱜᱩᱸᱰᱨᱩᱜ ᱯᱩᱸᱰᱨᱩᱜ ᱠᱟᱛᱮᱱ ᱟᱨᱟᱜ ᱠᱟᱜᱚᱡᱽ ᱨᱮ ᱜᱩᱲᱭᱩ ᱯᱩᱲᱭᱩ ᱠᱟᱛᱮᱱ ᱵᱷᱮᱡᱟ ᱠᱟᱜ ᱢᱟᱱᱮ ᱫᱚ ᱡᱩᱜᱽᱫᱷᱚ ᱞᱟᱹᱜᱤᱫ ᱥᱟᱯᱲᱟᱣ ᱨᱮ ᱛᱟᱦᱮᱱ ᱢᱮ᱾ ᱜᱩᱲ ᱥᱟᱥᱟᱝ ᱮᱢᱟᱱ ᱟᱜ ᱠᱚ ᱵᱷᱮᱡᱟ ᱠᱟᱜ ᱢᱟᱱᱮ ᱫᱚ ᱵᱟᱯᱞᱟ ᱴᱷᱟᱲᱚ ᱜᱚᱴᱟ ᱥᱮ ᱵᱟᱯᱞᱟ ᱜᱤᱨᱟᱹ ᱮᱱᱟ᱾ ᱥᱠᱟᱣᱩᱴᱤᱝ ᱨᱮ ᱡᱷᱟᱱᱰᱟ ᱛᱮ ᱨᱚᱲ ᱨᱚᱯᱚᱲ ᱮᱢᱟᱱ ᱢᱮᱱᱟᱜᱼᱟ, ᱡᱟᱦᱟᱸ ᱟᱵᱚ ᱵᱚᱱ ᱞᱟᱹᱭᱟ ᱯᱮᱨᱮᱰ ᱠᱚᱨᱮ, ᱚᱱᱟ ᱫᱚ ᱡᱷᱟᱱᱰᱟ ᱛᱮ ᱨᱚᱲ ᱨᱚᱯᱚᱲ ᱢᱮᱱᱟᱜᱼᱟ᱾ ᱤᱱᱟᱹ ᱯᱚᱨᱮ ᱟᱵᱚ ᱵᱚᱱ ᱯᱟᱲᱦᱟᱣᱟ ᱵᱷᱟᱵᱽᱢᱩᱞᱚᱠ ᱪᱤᱠᱤ᱾ ᱪᱤᱛᱟᱹᱨ ᱪᱤᱠᱤ ᱨᱮᱭᱟᱜ ᱞᱟᱦᱟᱱᱛᱤ ᱨᱩᱯ ᱜᱮ ᱵᱷᱟᱵᱽᱢᱩᱞᱚᱠ ᱪᱤᱠᱤ ᱫᱚ ᱠᱟᱱᱟ᱾ ᱪᱤᱛᱟᱹᱨ ᱪᱤᱠᱤ ᱨᱮᱱᱟᱜ ᱜᱮ ᱞᱟᱦᱟᱱᱛᱤ ᱨᱩᱯ ᱜᱮ ᱵᱷᱟᱵᱽᱢᱩᱞᱚᱠ ᱪᱤᱠᱤ ᱫᱚ ᱠᱟᱱᱟ᱾ ᱱᱚᱣᱟ ᱨᱮᱫᱚ ᱥᱮᱬᱟ ᱥᱮᱬᱟ ᱪᱤᱛᱟᱹᱨ ᱵᱟᱝ ᱟᱸᱠᱟᱣ ᱠᱟᱛᱮᱱ ᱢᱚᱱᱮ ᱨᱮᱱᱟᱜ ᱠᱟᱛᱷᱟ ᱥᱚᱫᱚᱨ ᱞᱟᱹᱜᱤᱫ ᱠᱟᱹᱴᱤᱡ ᱪᱤᱱᱦᱟᱹ ᱵᱮᱵᱷᱟᱨᱚᱜ ᱠᱟᱱ ᱛᱟᱦᱮᱸ ᱠᱟᱱᱟ, ᱡᱟᱦᱟᱸ ᱢᱟᱲᱟᱝ ᱨᱮ ᱥᱮᱬᱟ ᱥᱮᱬᱟ ᱪᱤᱛᱟᱹᱨ ᱠᱚ ᱟᱸᱠᱟᱣᱮᱫ ᱛᱟᱦᱮᱱ, ᱢᱮᱱᱠᱷᱟᱱ ᱱᱚᱣᱟ ᱫᱚ ᱢᱚᱱᱮ ᱨᱮᱭᱟᱜ ᱠᱟᱛᱷᱟ ᱥᱚᱫᱚᱨ ᱞᱟᱹᱜᱤᱫ ᱠᱟᱹᱴᱤᱡ ᱠᱟᱹᱴᱤᱡ ᱪᱤᱱᱦᱟᱹ ᱵᱮᱵᱷᱟᱨᱚᱜ ᱠᱟᱱᱟ᱾ ᱡᱮᱞᱮᱠᱟ, ᱪᱤᱛᱟᱹᱨ ᱪᱤᱠᱤ ᱨᱮᱭᱟᱜ ᱢᱤᱫᱴᱟᱹᱝ ᱡᱟᱸᱜᱟ ᱛᱮ ᱠᱷᱟᱹᱞᱤ ᱢᱤᱫᱴᱟᱹᱝ ᱡᱟᱸᱜᱟ ᱨᱮᱭᱟᱜ ᱜᱮ ᱵᱩᱡᱷᱟᱹᱜ ᱠᱟᱱᱟ, ᱢᱮᱱᱠᱷᱟᱱ ᱵᱷᱟᱵᱽᱢᱩᱞᱚᱠ ᱪᱤᱠᱤ ᱨᱮᱫᱚ ᱡᱟᱸᱜᱟ ᱥᱟᱶᱛᱮ ᱡᱟᱸᱜᱟ ᱛᱮ ᱛᱟᱲᱟᱢᱮᱫ ᱨᱮᱭᱟᱜ ᱵᱷᱟᱵᱽ ᱦᱚᱸ ᱥᱚᱫᱚᱨᱚᱜ ᱠᱟᱱ ᱛᱟᱦᱮᱸᱱ᱾ ᱢᱮᱱᱫᱚ, ᱟᱵᱚ ᱡᱩᱫᱤ ᱢᱤᱫᱴᱤᱡ ᱡᱟᱸᱜᱟ ᱵᱚᱱ ᱟᱸᱠᱟᱣᱟ ᱥᱮᱵᱚᱱ ᱵᱮᱱᱟᱣᱟ, ᱚᱱᱟ ᱫᱚ, ᱢᱮᱱᱠᱷᱟᱱ ᱵᱷᱟᱵᱽ ᱢᱩᱞᱚᱠ ᱪᱤᱠᱤ ᱨᱮᱫᱚ ᱚᱱᱟ ᱫᱚ ᱡᱟᱸᱜᱟ ᱥᱟᱶᱛᱮ ᱡᱟᱸᱜᱟ ᱨᱮᱭᱟᱜ ᱛᱟᱲᱟᱢ ᱮ ᱵᱷᱟᱵᱽ ᱦᱚᱸ ᱥᱚᱫᱚᱨᱚᱜ ᱠᱟᱱ ᱛᱟᱦᱮᱸᱱ᱾ ᱢᱮᱫ ᱥᱟᱶᱛᱮ ᱢᱮᱫ ᱫᱟᱜ ᱡᱚᱨᱚᱜ ᱨᱮᱭᱟᱜ ᱵᱷᱟᱵᱽ ᱦᱚᱸ ᱥᱚᱫᱚᱨᱚᱜ ᱠᱟᱱ ᱛᱟᱦᱮᱸ ᱠᱟᱱᱟ᱾ ᱱᱚᱣᱟ ᱪᱤᱠᱤ ᱫᱚ ᱩᱛᱛᱚᱨ ᱟᱢᱮᱨᱤᱠᱟ, ᱪᱤᱱ ᱟᱨ ᱯᱚᱥᱪᱤᱢ ᱟᱯᱷᱨᱤᱠᱟ ᱮᱢᱟᱱ ᱫᱤᱥᱚᱢ ᱠᱚᱨᱮ ᱢᱮᱱᱟᱜᱼᱟ᱾ ᱱᱤᱛᱚᱜ ᱦᱚᱸ ᱱᱚᱣᱟ ᱪᱤᱠᱤ ᱫᱚ ᱢᱮᱱᱟᱜᱼᱟ ᱩᱛᱛᱚᱨ ᱟᱢᱮᱨᱤᱠᱟ, ᱪᱤᱱ ᱟᱨ ᱯᱚᱥᱪᱤᱢ ᱟᱯᱷᱨᱤᱠᱟ ᱠᱚᱨᱮ ᱢᱮᱱᱟᱜᱼᱟ᱾ ᱤᱱᱟᱹ ᱛᱟᱭᱚᱢ ᱟᱵᱚ ᱵᱚᱱ ᱯᱟᱲᱦᱟᱣᱟ ᱵᱷᱟᱵᱽ ᱫᱷᱚᱱᱤ ᱢᱩᱞᱚᱠ ᱪᱤᱠᱤ᱾ ᱵᱷᱟᱵᱽ ᱫᱷᱚᱱᱤ ᱢᱩᱞᱚᱠ ᱪᱤᱠᱤ ᱢᱮᱱ ᱞᱮᱠᱷᱟᱡ ᱫᱚ ᱪᱮᱫ ᱵᱚᱱ ᱵᱩᱡᱷᱟᱹᱜᱼᱟ? ᱱᱚᱣᱟ ᱪᱤᱠᱤ ᱨᱮᱫᱚ ᱥᱚᱝᱠᱮᱛ ᱛᱮᱫᱚ ᱡᱟᱦᱟᱱᱟᱜ ᱡᱤᱱᱤᱥ ᱥᱮ ᱵᱷᱟᱵᱽ ᱵᱟᱝ ᱥᱚᱫᱚᱨ ᱠᱟᱛᱮᱱ ᱟᱲᱟᱝ ᱥᱚᱫᱚᱨᱚᱜᱼᱟ, ᱡᱟᱦᱟᱸ ᱟᱵᱚ ᱵᱚᱱ ᱞᱟᱹᱭᱮᱜᱼᱟ ᱵᱷᱟᱵᱽ ᱫᱷᱚᱱᱤ ᱢᱩᱞᱚᱠ ᱪᱤᱠᱤ᱾ ᱱᱚᱣᱟ ᱨᱮᱫᱚ ᱡᱟᱦᱟᱱᱟᱜ ᱡᱤᱱᱤᱥ ᱨᱮᱭᱟᱜ ᱵᱷᱟᱵᱽ ᱵᱟᱝ ᱥᱚᱫᱚᱨ ᱠᱟᱛᱮᱱ ᱱᱚᱣᱟ ᱨᱮᱱᱟᱜ ᱟᱲᱟᱝ ᱥᱚᱫᱚᱨᱚᱜᱼᱟ᱾ ᱱᱚᱣᱟ ᱪᱤᱠᱤ ᱫᱚ ᱵᱟᱨ ᱦᱟᱹᱴᱤᱧ ᱨᱮ ᱦᱟᱹᱴᱤᱧ ᱜᱟᱱᱚᱜᱼᱟ᱾ ᱛᱟᱦᱚᱞᱮ ᱱᱚᱣᱟ ᱪᱤᱠᱤ ᱫᱚ ᱵᱟᱨ ᱦᱟᱹᱴᱤᱧ ᱨᱮ ᱦᱟᱹᱴᱤᱧ ᱟᱠᱟᱱᱟ᱾ ᱢᱤᱫ ᱫᱚ ᱦᱩᱭᱩᱜ ᱠᱟᱱᱟ ᱩᱪᱪᱟᱨᱟᱛᱢᱚᱠ ᱪᱤᱠᱤ᱾ ᱱᱚᱣᱟ ᱪᱤᱠᱤ ᱨᱮᱫᱚ ᱟᱪᱚᱨ ᱜᱮ ᱴᱷᱤᱠᱟᱹᱜᱼᱟ, ᱵᱚᱨᱱᱚ ᱫᱚ ᱵᱟᱝᱟ᱾ ᱡᱮᱞᱮᱠᱟ ᱱᱟᱜᱽᱨᱤ ᱞᱤᱯᱤ, ᱱᱚᱣᱟ ᱨᱮᱫᱚ ᱵᱟᱨᱭᱟ ᱫᱷᱚᱱᱤ ᱢᱮᱱᱟᱜᱼᱟ, ᱡᱮᱞᱮᱠᱟ ᱠᱚ ᱵᱚᱨᱱᱚ ᱨᱮ ᱠᱚ ᱡᱩᱠᱛᱚ ᱚ, ᱠᱚ᱾ ᱵᱟᱨ ᱨᱮ ᱦᱩᱭᱩᱜ ᱠᱟᱱᱟ ᱵᱚᱨᱱᱟᱛᱢᱚᱠ ᱪᱤᱠᱤ᱾ ᱱᱚᱣᱟ ᱪᱤᱠᱤ ᱨᱮᱫᱚ ᱢᱤᱢᱤᱫᱴᱟᱝ ᱫᱷᱚᱱᱤ ᱞᱟᱹᱜᱤᱫ ᱢᱤᱫᱴᱟᱝ ᱥᱚᱝᱠᱮᱛ ᱛᱟᱦᱮᱱᱟ, ᱡᱮᱞᱮᱠᱟ ᱨᱳᱢᱟᱱ ᱪᱤᱠᱤ ᱨᱮ᱾ ᱤᱱᱟᱹ ᱛᱟᱭᱚᱢ ᱵᱚᱱ ᱧᱮᱞᱟ ᱚᱞ ᱪᱤᱠᱤ᱾ ᱟᱵᱚᱣᱟᱜ ᱚᱞ ᱪᱤᱠᱤ ᱪᱮᱫ ᱞᱮᱠᱟ ᱥᱤᱨᱡᱚᱱ ᱟᱠᱟᱱᱟ? ᱥᱟᱱᱛᱟᱲᱤ ᱯᱟᱹᱨᱥᱤ ᱨᱮᱭᱟᱜ ᱪᱤᱠᱤ ᱫᱚ ᱚᱞ ᱪᱤᱠᱤ ᱠᱟᱱᱟ, ᱢᱮᱱᱫᱚ ᱥᱟᱱᱛᱟᱲᱤ ᱯᱟᱹᱨᱥᱤ ᱨᱮᱭᱟᱜ ᱪᱤᱠᱤ ᱫᱚ ᱦᱩᱭᱩᱜ ᱠᱟᱱᱟ ᱚᱞ ᱪᱤᱠᱤ ᱠᱟᱱᱟ᱾ ᱱᱚᱣᱟ ᱪᱤᱠᱤ ᱫᱚ ᱯᱚᱱᱰᱤᱛ ᱨᱚᱜᱷᱩᱱᱟᱛᱷ ᱢᱩᱨᱢᱩ ᱚᱰᱚᱠ ᱟᱠᱟᱫᱟᱭ᱾ ᱟᱨ ᱱᱚᱣᱟ ᱪᱤᱠᱤ ᱫᱚ ᱯᱚᱱᱰᱤᱛ ᱨᱚᱜᱷᱩᱱᱟᱛᱷ ᱢᱩᱨᱢᱩ ᱚᱰᱚᱠ ᱟᱠᱟᱫᱟᱭ 1925 ᱥᱟᱞᱮ ᱨᱮ᱾ ᱛᱟᱦᱚᱞᱮ ᱯᱚᱱᱰᱤᱛ ᱨᱚᱜᱷᱩᱱᱟᱛᱷ ᱢᱩᱨᱢᱩ ᱛᱤᱥᱮ ᱚᱰᱚᱠ ᱠᱟᱜᱼᱟ ᱱᱚᱣᱟ ᱫᱚ? 1925 ᱥᱟᱞᱮ ᱨᱮ᱾ ᱡᱟᱦᱟᱸ ᱞᱮᱠᱟ ᱦᱤᱱᱫᱤ ᱨᱮᱭᱟᱜ ᱪᱤᱠᱤ ᱫᱚ ᱫᱮᱵᱽᱱᱟᱜᱽᱨᱤ, ᱤᱝᱞᱤᱥ ᱨᱮᱭᱟᱜ ᱪᱤᱠᱤ ᱫᱚ ᱨᱳᱢᱟᱱ, ᱚᱱᱠᱟᱜᱮ ᱥᱟᱱᱛᱟᱲ ᱨᱮᱭᱟᱜ ᱪᱤᱠᱤ ᱫᱚ ᱚᱞ ᱪᱤᱠᱤ ᱠᱟᱱᱟ᱾ ᱛᱟᱦᱚᱞᱮ ᱥᱟᱱᱛᱟᱲ ᱨᱮᱭᱟᱜ ᱪᱤᱠᱤ ᱫᱚ ᱪᱮᱫ ᱠᱟᱱᱟ? ᱚᱱᱟ ᱫᱚ ᱚᱞ ᱪᱤᱠᱤ ᱠᱟᱱᱟ᱾ ᱟᱵᱚ ᱵᱚ ᱵᱟᱰᱟᱭ ᱜᱮᱭᱟ, ᱚᱞ ᱪᱤᱠᱤ ᱫᱚ 30 ᱜᱚᱴᱟᱝ ᱢᱮᱱᱟᱜᱼᱟ᱾ ᱟᱨ 30 ᱜᱚᱴᱟᱝ ᱠᱷᱚᱱ ᱫᱚ ᱟᱨᱦᱚᱸ ᱪᱮᱛᱟᱱ ᱠᱷᱚᱱ ᱞᱟᱛᱟᱨ ᱫᱷᱟᱹᱵᱤᱡ ᱫᱚ ᱟᱨᱦᱚᱸ ᱢᱚᱬᱮ ᱛᱷᱚᱠ ᱨᱮ ᱦᱟᱹᱴᱤᱧ ᱟᱠᱟᱱᱟ᱾ ᱯᱩᱭᱞᱩ ᱨᱮᱫᱚ ᱨᱟᱦᱟ ᱟᱲᱟᱝ, ᱤᱱᱟᱹ ᱯᱚᱨᱮ ᱫᱚᱥᱟᱨ ᱛᱷᱟᱨ ᱨᱮᱫᱚ ᱯᱟᱨᱦᱟᱲ ᱠᱮᱪᱮᱫ ᱟᱲᱟᱝ, ᱟᱨ ᱛᱮᱥᱟᱨ ᱛᱷᱟᱨ ᱨᱮᱫᱚ ᱛᱟᱹᱯᱩᱜ ᱠᱮᱪᱮᱫ ᱟᱲᱟᱝ, ᱟᱨ ᱯᱩᱱᱟᱹᱜ ᱛᱷᱟᱨ ᱨᱮᱫᱚ ᱨᱟᱲᱟᱝ ᱠᱮᱪᱮᱫ ᱟᱲᱟᱝ, ᱟᱨ ᱢᱚᱬᱮ ᱛᱷᱟᱨ ᱨᱮᱫᱚ ᱡᱮᱛᱞᱮᱫ ᱠᱮᱪᱮᱫ ᱟᱲᱟᱝ᱾ ᱫᱮᱞᱟ ᱛᱟᱦᱞᱮ ᱱᱤᱛᱚᱜ ᱫᱚ ᱱᱚᱜᱼᱚ ᱱᱚᱣᱟ ᱠᱚᱜᱮ ᱢᱤᱢᱤᱫᱴᱟᱜ ᱛᱮᱵᱚᱱ ᱧᱮᱞᱟ᱾ ᱱᱚᱣᱟ ᱫᱚ ᱪᱮᱛᱟᱱ ᱠᱷᱚᱱ ᱞᱟᱛᱟᱨ, ᱡᱟᱦᱟᱸ ᱫᱚ ᱯᱨᱚᱛᱷᱚᱢ ᱛᱷᱟᱨ ᱨᱮ ᱢᱮᱱᱟᱜᱼᱟ, ᱚᱱᱟ ᱫᱚᱵᱚᱱ ᱢᱮᱛᱟᱜ ᱠᱟᱱᱟ ᱨᱟᱦᱟ ᱟᱲᱟᱝ, ᱥᱮ ᱤᱝᱞᱤᱥ ᱛᱮᱫᱚ ᱠᱚ ᱢᱮᱱ ᱮᱫᱟ ᱵᱷᱟᱣᱮᱞ᱾ ᱛᱟᱦᱞᱮ ᱨᱟᱦᱟ ᱟᱲᱟᱝ ᱫᱚ ᱛᱤᱱᱟᱹᱜ ᱜᱚᱴᱟᱝ ᱢᱮᱱᱟᱜᱼᱟ? ᱨᱟᱦᱟ ᱟᱲᱟᱝ ᱫᱚ ᱛᱩᱨᱩᱭ ᱜᱚᱴᱟᱝ ᱢᱮᱱᱟᱜᱼᱟ᱾ ᱚᱱᱟ ᱠᱚᱫᱚ ᱦᱩᱭᱩᱜ ᱠᱟᱱᱟ ᱚ, ᱟ, ᱤ, ᱩ, ᱮ, ᱳ᱾ ᱱᱚᱣᱟ ᱠᱚᱜᱮ ᱪᱮᱫ ᱞᱮᱠᱟ ᱥᱤᱨᱡᱚᱱ ᱟᱠᱟᱱᱟ, ᱫᱮᱞᱟ ᱢᱤᱢᱤᱫᱴᱟᱜ ᱛᱮᱵᱚᱱ ᱧᱮᱞᱟ᱾ ᱨᱟᱦᱟ ᱟᱲᱟᱝ᱾ ᱨᱟᱦᱟ ᱟᱲᱟᱝ ᱯᱨᱚᱛᱷᱚᱢ ᱨᱮ ᱢᱮᱱᱟᱜᱼᱟ, ᱥᱮ ᱯᱩᱭᱞᱩ ᱨᱮ ᱢᱮᱱᱟᱜᱼᱟ ᱚ᱾ ᱡᱟᱦᱟᱱᱟᱜ ᱠᱚ ᱞᱚ ᱨᱮᱭᱟᱜ ᱪᱤᱛᱟᱹᱨ ᱠᱷᱚᱱ ᱜᱮ ᱵᱮᱱᱟᱣ ᱟᱠᱟᱱᱟ᱾ ᱛᱟᱦᱞᱮ ᱚ ᱫᱚ ᱚᱠᱟ ᱠᱷᱚᱱ ᱵᱮᱱᱟᱣ ᱟᱠᱟᱱᱟ? ᱡᱟᱦᱟᱱᱟᱜ ᱪᱤᱛᱟᱹᱨ ᱨᱮᱭᱟᱜ ᱞᱚ ᱠᱷᱚᱱ ᱜᱮ᱾ ᱛᱟᱦᱞᱮ ᱞᱚ ᱠᱷᱚᱱ ᱜᱮ ᱚ ᱪᱤᱛᱟᱹᱨ ᱫᱚ ᱵᱮᱱᱟᱣ ᱟᱠᱟᱱᱟ ᱥᱮ ᱟᱹᱜᱩ ᱟᱠᱟᱫ ᱠᱤᱱ᱾ ᱤᱱᱟᱹ ᱯᱚᱨᱮ ᱟ, ᱠᱩᱰᱤ ᱛᱮ ᱦᱟᱥᱟ ᱞᱟ ᱨᱮᱭᱟᱜ ᱪᱤᱛᱟᱹᱨ ᱠᱷᱚᱱ ᱜᱮ ᱵᱮᱱᱟᱣ ᱟᱠᱟᱱᱟ᱾ ᱛᱟᱦᱞᱮ ᱟ ᱫᱚ ᱚᱠᱟ ᱠᱷᱚᱱ ᱵᱮᱱᱟᱣ ᱟᱠᱟᱱᱟ? ᱠᱩᱰᱤ ᱛᱮ ᱦᱟᱥᱟ ᱞᱟ ᱨᱮᱭᱟᱜ ᱪᱤᱛᱟᱹᱨ ᱠᱷᱚᱱ ᱜᱮ ᱟ ᱫᱚ ᱵᱮᱱᱟᱣ ᱟᱠᱟᱱᱟ᱾ ᱤᱱᱟᱹ ᱛᱟᱭᱚᱢ ᱤ, ᱤ ᱫᱚ ᱰᱷᱟᱹᱨ ᱞᱤᱣᱤᱫ ᱠᱚ ᱨᱮᱭᱟᱜ ᱪᱤᱛᱟᱹᱨ ᱠᱷᱚᱱ ᱜᱮ ᱤ ᱫᱚ ᱵᱮᱱᱟᱣ ᱟᱠᱟᱱᱟ᱾ ᱰᱟᱹᱨ ᱦᱟᱸᱜ, ᱡᱟᱦᱟᱸ ᱰᱟᱹᱨ ᱟᱵᱚ ᱵᱚᱱ ᱞᱤᱣᱤᱫᱮᱜᱼᱟ, ᱚᱱᱟ ᱞᱤᱣᱤᱫ ᱠᱷᱚᱱ ᱜᱮ ᱤ ᱫᱚ ᱵᱮᱱᱟᱣ ᱟᱠᱟᱱᱟ᱾ ᱤᱱᱟᱹ ᱯᱚᱨᱮ ᱩ, ᱫᱟᱜ ᱞᱩ ᱡᱚᱠᱷᱟᱛ ᱵᱚᱠᱟᱜ ᱨᱮᱭᱟᱜ ᱪᱤᱛᱟᱹᱨ ᱠᱷᱚᱱ ᱜᱮ ᱵᱮᱱᱟᱣ ᱟᱠᱟᱱᱟ᱾ ᱢᱮᱱᱫᱚ ᱡᱟᱦᱟᱸ ᱟᱵᱚ ᱵᱚᱱ ᱞᱟᱹᱭᱟ ᱩ, ᱚᱱᱟ ᱫᱚ ᱫᱟᱜ ᱞᱩ ᱨᱮᱭᱟᱜ ᱵᱚᱠᱟᱜ ᱨᱮᱭᱟᱜ ᱪᱤᱛᱟᱹᱨ ᱠᱷᱚᱱ ᱵᱮᱱᱟᱣ ᱟᱠᱟᱱᱟ᱾ ᱤᱱᱟᱹ ᱯᱚᱨᱮ ᱮ, ᱦᱟᱥᱟ ᱞᱮᱵᱮᱫ ᱞᱮ ᱨᱮᱭᱟᱜ ᱪᱤᱛᱟᱹᱨ ᱠᱷᱚᱱ ᱵᱮᱱᱟᱣ ᱟᱠᱟᱱᱟ᱾ ᱮ ᱫᱚ ᱚᱠᱟ ᱠᱷᱚᱱ ᱵᱮᱱᱟᱣ ᱟᱠᱟᱱᱟ? ᱮ ᱫᱚ ᱦᱟᱥᱟ ᱞᱮᱵᱮᱫ ᱞᱮ ᱨᱮᱭᱟᱜ ᱪᱤᱛᱟᱹᱨ ᱠᱷᱚᱱ ᱮ ᱵᱮᱱᱟᱣ ᱟᱠᱟᱱᱟ᱾ ᱤᱱᱟᱹ ᱯᱚᱨᱮ ᱳ, ᱟᱲᱟᱝᱚᱜ ᱡᱚᱦᱚᱜ ᱢᱚᱪᱟ ᱨᱮᱭᱟᱜ ᱪᱤᱛᱟᱹᱨ ᱠᱷᱚᱱ ᱚᱰᱚᱠ ᱟᱠᱟᱱᱟ᱾ ᱱᱚᱣᱟ ᱫᱚ ᱟᱲᱟᱝᱚᱜ ᱡᱚᱦᱚᱜ ᱢᱚᱪᱟ ᱨᱮᱭᱟᱜ ᱪᱤᱛᱟᱹᱨ ᱠᱷᱚᱱ ᱚᱰᱚᱠ ᱟᱠᱟᱱᱟ᱾ ᱛᱟᱦᱞᱮ ᱱᱚᱜᱼᱚᱭ ᱵᱚᱱ ᱧᱮᱞ ᱠᱮᱫ ᱜᱮᱭᱟ, ᱨᱟᱦᱟ ᱟᱲᱟᱝ ᱫᱚ ᱚᱠᱟ ᱞᱮᱠᱟ ᱵᱮᱱᱟᱣ ᱟᱠᱟᱱᱟ, ᱚᱱᱟ ᱢᱤᱢᱤᱫᱴᱟᱜ ᱛᱮᱵᱚᱱ ᱧᱮᱞ ᱠᱮᱜᱼᱟ᱾ ᱤᱱᱟᱹ ᱯᱚᱨᱮ ᱫᱮᱞᱟ ᱱᱤᱛᱚᱜ ᱫᱚ, ᱦᱮᱱᱟᱝ ᱫᱚ ᱨᱟᱦᱟ ᱟᱲᱟᱝ ᱵᱚᱱ ᱧᱮᱞ ᱠᱮᱜᱼᱟ, ᱱᱤᱛᱚᱜ ᱫᱚ ᱠᱮᱪᱮᱫ ᱟᱲᱟᱝ ᱵᱚᱱ ᱧᱮᱞᱟ᱾ ᱠᱮᱪᱮᱫ ᱟᱲᱟᱝ ᱫᱚ ᱯᱩᱱ ᱵᱷᱟᱜᱽ ᱨᱮ ᱦᱟᱹᱴᱤᱧ ᱟᱠᱟᱱᱟ᱾ ᱚᱱᱟ ᱠᱚᱫᱚ ᱦᱩᱭᱩᱜ ᱠᱟᱱᱟ ᱯᱟᱨᱦᱟᱲ ᱠᱮᱪᱮᱫ ᱟᱲᱟᱝ, ᱛᱟᱹᱯᱩᱜ ᱠᱮᱪᱮᱫ ᱟᱲᱟᱝ, ᱨᱟᱲᱟᱝ ᱠᱮᱪᱮᱫ ᱟᱲᱟᱝ ᱟᱨ ᱪᱮᱛᱞᱮᱫ ᱠᱮᱪᱮᱫ ᱟᱲᱟᱝ᱾ ᱟᱨ ᱱᱚᱣᱟ ᱫᱚ ᱚᱞ ᱪᱤᱠᱤ ᱚᱞ ᱨᱮᱱᱟᱜ ᱫᱚᱥᱟᱨ ᱛᱷᱟᱨ ᱠᱟᱱᱟ, ᱚᱱᱟ ᱫᱚᱵᱚᱱ ᱢᱮᱛᱟᱜ ᱠᱟᱱᱟ ᱯᱟᱨᱦᱟᱲ ᱠᱮᱪᱮᱫ ᱟᱲᱟᱝ᱾ ᱟᱨ ᱱᱚᱣᱟ ᱫᱚ ᱠᱮᱪᱮᱫ ᱟᱲᱟᱝ ᱫᱚ ᱤᱝᱞᱤᱥ ᱛᱮᱠᱚ ᱢᱮᱱ ᱮᱫᱟ ᱠᱚᱱᱥᱚᱱᱮᱱᱴ᱾ ᱟᱨ ᱚᱱᱟ ᱨᱮᱱᱟᱜ ᱜᱮ ᱡᱟᱦᱟᱸ ᱫᱚᱥᱟᱨ ᱛᱷᱚᱠ ᱨᱮ ᱦᱤᱡᱩᱜ ᱠᱟᱱᱟ ᱪᱮᱛᱟᱱ ᱠᱷᱚᱱ ᱞᱟᱛᱟᱨ, ᱚᱱᱟ ᱫᱚ ᱯᱟᱨᱦᱟᱲ ᱠᱮᱪᱮᱫ ᱟᱲᱟᱝ᱾ ᱯᱟᱨᱦᱟᱲ ᱠᱮᱪᱮᱫ ᱟᱲᱟᱝ ᱨᱮ ᱯᱩᱭᱞᱩ ᱨᱮ ᱢᱮᱱᱟᱜᱼᱟ ᱚᱛ᱾ ᱚᱛ ᱫᱚ ᱪᱮᱫ ᱠᱟᱱᱟ, ᱪᱮᱫ ᱞᱮᱠᱟᱨᱮ ᱵᱮᱱᱟᱣ ᱮᱱᱟ, ᱚᱱᱟ ᱵᱚᱱ ᱧᱮᱞᱟ᱾ ᱢᱤᱫ ᱴᱷᱮᱱ ᱛᱤᱸᱜᱩ ᱛᱷᱤᱨ ᱠᱟᱛᱮᱫ ᱚᱛ ᱵᱮᱸᱜᱮᱫ ᱟᱹᱪᱩᱨ ᱞᱮᱠᱷᱟᱱ ᱜᱩᱞ ᱜᱮ ᱧᱮᱞᱚᱜᱚᱜᱼᱟ᱾ ᱱᱚᱣᱟ ᱪᱤᱠᱤ ᱫᱚ ᱚᱛ ᱨᱮᱭᱟᱜ ᱪᱤᱛᱟᱹᱨ ᱠᱷᱚᱱ ᱚᱲᱟᱝ ᱟᱠᱟᱱᱟ᱾ ᱡᱟᱦᱟᱸ ᱟᱵᱚ ᱵᱚᱱ ᱞᱟᱹᱭᱮᱜᱼᱟ ᱚᱛ, ᱚᱱᱟ ᱫᱚ ᱢᱤᱫ ᱴᱷᱮᱱ ᱛᱤᱸᱜᱩ ᱠᱟᱛᱮ ᱡᱩᱫᱤ ᱟᱵᱚ ᱵᱚᱱ ᱧᱮᱞᱟ ᱥᱮ ᱵᱮᱸᱜᱮᱫ ᱟᱹᱪᱩᱨᱟᱵᱚᱱ, ᱮᱱᱠᱷᱟᱱ ᱚᱱᱟ ᱫᱚ ᱜᱩᱞ ᱜᱮ ᱧᱮᱞᱚᱜᱼᱟ᱾ ᱱᱚᱣᱟ ᱪᱤᱠᱤ ᱫᱚ ᱚᱛ ᱨᱮᱭᱟᱜ ᱪᱤᱛᱟᱹᱨ ᱚᱲᱟᱝ ᱟᱠᱟᱱᱟ᱾ ᱤᱱᱟᱹ ᱯᱚᱨᱮ ᱟᱠ᱾ ᱟᱠ ᱟᱠ ᱠᱚ ᱨᱟᱜ ᱥᱮᱬᱟ ᱪᱮᱬᱮ ᱨᱮᱭᱟᱜ ᱪᱤᱛᱟᱹᱨ ᱠᱷᱚᱱ ᱵᱮᱱᱟᱣ ᱟᱠᱟᱱᱟ᱾ ᱟᱜ ᱟᱜ ᱠᱚ ᱨᱟᱜ ᱥᱮᱬᱟ ᱪᱮᱬᱮ ᱨᱮᱭᱟᱜ ᱪᱤᱛᱟᱹᱨ ᱠᱷᱚᱱ ᱱᱚᱣᱟ ᱫᱚ ᱵᱮᱱᱟᱣ ᱟᱠᱟᱱᱟ᱾ ᱤᱱᱟᱹ ᱯᱚᱨᱮ ᱤᱥ᱾ ᱱᱟᱦᱮᱞ ᱟᱨ ᱤᱥᱤ ᱨᱮᱭᱟᱜ ᱪᱤᱛᱟᱹᱨ ᱠᱷᱚᱱ ᱵᱮᱱᱟᱣ ᱟᱠᱟᱱᱟ᱾ ᱤᱥ ᱫᱚ ᱚᱠᱟ ᱠᱷᱚᱱ ᱵᱮᱱᱟᱣ ᱟᱠᱟᱱᱟ? ᱱᱟᱦᱮᱞ ᱟᱨ ᱤᱥᱤ᱾ ᱱᱟᱦᱮᱞ ᱟᱨ ᱤᱥᱤ ᱨᱮᱭᱟᱜ ᱪᱤᱛᱟᱹᱨ ᱠᱷᱚᱱ ᱤᱥ ᱫᱚ ᱵᱮᱱᱟᱣ ᱟᱠᱟᱱᱟ᱾ ᱤᱱᱟᱹ ᱯᱚᱨᱮ ᱩᱪ᱾ ᱩᱪ ᱩᱪᱩ ᱩᱥᱩᱞ ᱵᱩᱨᱩ ᱨᱮᱭᱟᱜ ᱪᱤᱛᱟᱹᱨ ᱠᱷᱚᱱ ᱵᱮᱱᱟᱣ ᱟᱠᱟᱱᱟ᱾ ᱛᱟᱦᱞᱮ ᱩᱪ ᱩᱪᱩ ᱩᱥᱩᱞ ᱵᱩᱨᱩ ᱨᱮᱭᱟᱜ ᱪᱤᱛᱟᱹᱨ ᱠᱷᱚᱱ ᱩᱪ ᱫᱚ ᱵᱮᱱᱟᱣ ᱠᱟᱱᱟ᱾ ᱤᱱᱟᱹ ᱯᱚᱨᱮ F, ᱧᱟᱯᱟᱢ ᱧᱟᱯᱟᱢ ᱨᱮᱭᱟᱜ ᱪᱤᱛᱟᱹᱨ ᱠᱷᱚᱱ ᱚᱰᱚᱠ ᱟᱠᱟᱱᱟ, ᱢᱮᱱᱫᱚ ᱧᱟᱯᱟᱢ ᱧᱟᱢᱚᱜ, ᱧᱟᱯᱟᱢ ᱧᱟᱢᱚᱜ ᱪᱤᱛᱟᱹᱨ ᱠᱷᱚᱱ ᱚᱰᱚᱠ ᱟᱠᱟᱱᱟ ᱥᱮ ᱵᱮᱱᱟᱣ ᱟᱠᱟᱱᱟ᱾ ᱤᱱᱟᱹ ᱯᱚᱨᱮ ᱚᱴ, ᱡᱟᱦᱟᱱᱟᱜ ᱠᱚ ᱩᱴ ᱩᱴᱩ ᱨᱟᱠᱟᱵ ᱠᱚᱜ ᱨᱮᱭᱟᱜ ᱪᱤᱛᱟᱹᱨ ᱠᱷᱚᱱ ᱵᱮᱱᱟᱣ ᱟᱠᱟᱱᱟ᱾ ᱛᱟᱦᱚᱞᱮ ᱚᱴ ᱫᱚ ᱚᱠᱟ ᱠᱷᱚᱱ ᱵᱮᱱᱟᱣ ᱟᱠᱟᱱᱟ? ᱩᱴ ᱩᱴᱩ ᱡᱟᱦᱟᱸ ᱦᱟᱸᱜ ᱨᱟᱠᱟᱵ ᱠᱚᱜᱼᱟ, ᱚᱱᱟ ᱨᱮᱭᱟᱜ ᱪᱤᱛᱟᱹᱨ ᱠᱷᱚᱱ ᱜᱮ ᱵᱮᱱᱟᱣ ᱟᱠᱟᱱᱟ᱾ ᱤᱱᱟᱹ ᱯᱚᱨᱮ ᱟᱵᱚ ᱛᱮᱥᱟᱨ ᱛᱷᱟᱠ ᱨᱮᱱᱟᱜ ᱵᱚᱱ ᱧᱮᱞᱮᱜᱼᱟ, ᱛᱟᱹᱯᱩᱜ ᱠᱮᱪᱮᱫ ᱟᱲᱟᱝ᱾ ᱛᱟᱹᱯᱩᱜ ᱠᱮᱪᱮᱫ ᱟᱲᱟᱝ ᱠᱚᱫᱚ ᱪᱮᱫ ᱠᱟᱱᱟ? ᱪᱮᱫ ᱪᱮᱫ ᱠᱟᱱᱟ? ᱚ, ᱟᱡ, ᱤ, ᱩᱫ, ᱮᱴ ᱟᱨ ᱚᱯ᱾ ᱱᱚᱣᱟ ᱠᱚᱜᱮ ᱫᱮᱞᱟ ᱱᱤᱛᱚᱜ ᱫᱚ ᱢᱤᱢᱤᱫᱴᱟᱜ ᱛᱮᱵᱚᱱ ᱧᱮᱞᱟ᱾ ᱚ᱾ ᱚ ᱨᱚᱲ ᱡᱚᱦᱚᱜ ᱢᱚᱪᱟ ᱵᱷᱤᱛᱨᱤ ᱨᱮ ᱦᱚᱭ ᱨᱮᱭᱟᱜ ᱛᱟᱨᱠᱚ ᱚᱠᱟ ᱞᱮᱠᱟᱜᱼᱟ, ᱚᱱᱟ ᱨᱮᱭᱟᱜ ᱪᱤᱛᱟᱹᱨ ᱠᱷᱚᱱ ᱜᱮ ᱵᱮᱱᱟᱣ ᱠᱟᱱᱟ᱾ ᱛᱟᱦᱚᱞᱮ ᱚᱜ ᱫᱚ ᱚᱠᱟ ᱠᱷᱚᱱ ᱵᱮᱱᱟᱣ ᱠᱟᱱᱟ? ᱢᱚᱪᱟ ᱨᱮᱭᱟᱜ ᱪᱤᱛᱟᱹᱨ ᱠᱷᱚᱱ ᱜᱮ ᱵᱮᱱᱟᱣ ᱠᱟᱱᱟ᱾ ᱟᱡ᱾ ᱟᱡ ᱢᱮᱱ ᱡᱚᱦᱚᱜ ᱡᱚᱡᱚᱢ ᱛᱤ ᱛᱮ ᱩᱫᱩᱜ ᱮ ᱨᱮᱭᱟᱜ ᱪᱤᱛᱟᱹᱨ ᱠᱷᱚᱱ ᱚᱰᱚᱠ ᱟᱠᱟᱱᱟ᱾ ᱛᱟᱦᱚᱞᱮ ᱟᱡ, ᱟᱡ ᱫᱚ ᱚᱠᱟ ᱠᱷᱚᱱ ᱵᱮᱱᱟᱣ ᱠᱟᱱᱟ? ᱡᱚᱡᱚᱢ ᱛᱤ ᱨᱮᱭᱟᱜ, ᱡᱚᱡᱚᱢ ᱛᱤ ᱛᱮ ᱩᱫᱩᱜ ᱮ ᱨᱮᱭᱟᱜ ᱪᱤᱛᱟᱹᱨ ᱠᱷᱚᱱ ᱵᱮᱱᱟᱣ ᱠᱟᱱᱟ᱾ ᱛᱟᱦᱚᱞᱮ ᱤᱦ, ᱤᱦ ᱫᱚ ᱚᱠᱟ ᱠᱷᱚᱱ ᱵᱮᱱᱟᱣ ᱠᱟᱱᱟ? ᱟᱪᱠᱟ ᱜᱮ ᱵᱚᱛᱚᱨᱚᱜ ᱨᱮ ᱤᱦ ᱢᱮᱱᱛᱮᱱ ᱟᱲᱟᱝᱚᱜ ᱟᱨ ᱛᱤ ᱠᱤᱱ ᱪᱮᱛᱟᱱ ᱥᱮᱫ ᱨᱟᱠᱟᱵᱚᱜᱼᱟ, ᱚᱱᱟ ᱨᱮᱭᱟᱜ ᱪᱤᱛᱟᱹᱨ ᱠᱷᱚᱱ ᱜᱮ ᱵᱮᱱᱟᱣ ᱠᱟᱱᱟ᱾ ᱤᱦ ᱫᱚ ᱚᱠᱟ? ᱟᱪᱠᱟ ᱜᱮ ᱵᱚᱛᱚᱨᱚᱜ ᱠᱷᱟᱱ ᱛᱤ ᱠᱚᱵᱚᱱ ᱪᱮᱛᱟᱱ ᱥᱮᱫ ᱜᱚᱫᱟ, ᱚᱱᱟ ᱨᱮᱭᱟᱜ ᱪᱤᱛᱟᱹᱨ ᱠᱷᱚᱱ ᱜᱮ ᱤᱦ ᱫᱚ ᱵᱮᱱᱟᱣ ᱠᱟᱱᱟ᱾ ᱩᱫ, ᱚᱛ ᱨᱮ ᱚᱢᱚᱱᱚᱜ ᱩᱫ ᱨᱮᱭᱟᱜ ᱪᱤᱛᱟᱹᱨ ᱠᱷᱚᱱ ᱜᱮ ᱚᱰᱚᱠ ᱟᱠᱟᱱᱟ ᱥᱮ ᱵᱮᱱᱟᱣ ᱟᱠᱟᱱᱟ᱾ ᱩᱫ ᱫᱚ ᱚᱠᱟ ᱠᱷᱚᱱ ᱵᱮᱱᱟᱣ ᱟᱠᱟᱱᱟ? ᱚᱛ ᱨᱮ ᱚᱢᱚᱱᱚᱜ ᱩᱫ ᱨᱮᱭᱟᱜ ᱪᱤᱛᱟᱹᱨ ᱠᱷᱚᱱ ᱚᱰᱚᱠ ᱟᱠᱟᱱᱟ ᱥᱮ ᱵᱮᱱᱟᱣ ᱟᱠᱟᱱᱟ᱾ ᱮᱰ, ᱮᱰᱷᱮ ᱫᱩᱲᱩᱵ ᱠᱚᱜ ᱨᱮᱭᱟᱜ ᱪᱤᱛᱟᱹᱨ ᱠᱷᱚᱱ ᱜᱮ ᱵᱮᱱᱟᱣ ᱟᱠᱟᱱᱟ᱾ ᱛᱟᱦᱚᱞᱮ ᱮᱰᱷᱮ ᱫᱩᱲᱩᱵ ᱠᱚᱜ ᱨᱮᱭᱟᱜ ᱪᱤᱛᱟᱹᱨ ᱠᱷᱚᱱ ᱜᱮ ᱵᱮᱱᱟᱣ ᱟᱠᱟᱱᱟ᱾ ᱤᱱᱟᱹ ᱯᱚᱨᱮ ᱚᱯ᱾ ᱛᱚᱛᱠᱟ ᱥᱮᱫ ᱨᱮ ᱵᱚᱦᱚᱜ ᱩᱵ ᱥᱩᱫ ᱠᱚᱜ ᱨᱮᱭᱟᱜ ᱪᱤᱛᱟᱹᱨ ᱠᱷᱚᱱ ᱵᱮᱱᱟᱣ ᱟᱠᱟᱱᱟ᱾ ᱡᱟᱦᱟᱸ ᱟᱵᱚ ᱵᱚ ᱞᱟᱹᱭᱮᱜᱼᱟ ᱚᱯ, ᱚᱱᱟ ᱫᱚ ᱛᱚᱛᱠᱟ ᱥᱮᱫ ᱨᱮ ᱵᱚᱦᱚᱜ ᱩᱵ ᱥᱩᱫ ᱠᱚᱜ ᱨᱮᱭᱟᱜ ᱪᱤᱛᱟᱹᱨ ᱠᱷᱚᱱ ᱵᱮᱱᱟᱣ ᱟᱠᱟᱱᱟ᱾ ᱧᱮᱞᱟ, ᱯᱩᱱᱟᱹᱜ ᱛᱷᱚᱠ ᱨᱮᱱᱟᱜ ᱨᱟᱲᱟᱝ ᱠᱮᱪᱮᱫ ᱟᱲᱟᱝ ᱠᱚ, ᱚᱱᱟ ᱠᱚᱫᱚ ᱦᱩᱭᱩᱜ ᱠᱟᱱᱟ ᱚᱝ, ᱟᱢ, ᱤᱧ, ᱩᱬ, ᱮᱱ, ᱳᱣ᱾ ᱛᱟᱦᱞᱮ ᱱᱚᱜᱼᱚ ᱱᱚᱣᱟ ᱠᱚ ᱟᱵᱚ ᱢᱤᱢᱤᱫᱴᱟᱜ ᱛᱮᱵᱚᱱ ᱧᱮᱞᱟ᱾ ᱯᱩᱭᱞᱩ ᱨᱮᱵᱚᱱ ᱧᱮᱞᱟ ᱚᱝ᱾ ᱚᱝ ᱡᱚᱦᱚᱜ ᱞᱩᱴᱤ ᱟᱨᱦᱚᱸᱭ ᱚᱰᱚᱠᱚᱜ ᱨᱮᱭᱟᱜ ᱪᱤᱛᱟᱹᱨ ᱠᱷᱚᱱ ᱵᱮᱱᱟᱣ ᱟᱠᱟᱱᱟ᱾ ᱛᱟᱦᱞᱮ ᱚᱝ ᱫᱚ ᱚᱠᱟ ᱠᱷᱚᱱ ᱵᱮᱱᱟᱣ ᱟᱠᱟᱱᱟ? ᱞᱩᱴᱤ ᱚᱰᱚᱠᱚᱜ ᱨᱮᱭᱟᱜ ᱪᱤᱛᱟᱹᱨ ᱠᱷᱚᱱ ᱜᱮ ᱚᱝ ᱫᱚ ᱵᱮᱱᱟᱣ ᱟᱠᱟᱱᱟ᱾ ᱤᱱᱟᱹ ᱯᱚᱨᱮ ᱟᱢ᱾ ᱟᱢ ᱢᱮᱱ ᱡᱚᱦᱚᱜ ᱡᱚᱡᱚᱢ ᱛᱤ ᱩᱫᱩᱜ ᱮ ᱨᱮᱭᱟᱜ ᱪᱤᱛᱟᱹᱨ ᱠᱷᱚᱱ ᱵᱮᱱᱟᱣ ᱟᱠᱟᱱᱟ᱾ ᱟᱢ ᱢᱮᱱ ᱡᱚᱦᱚᱜ ᱡᱚᱡᱚᱢ ᱛᱤ ᱩᱫᱩᱜ, ᱟᱢ ᱢᱮᱱ ᱡᱚᱦᱚᱜ ᱡᱚᱡᱚᱢ ᱛᱤ ᱩᱫᱩᱜ ᱮ ᱨᱮᱭᱟᱜ ᱪᱤᱛᱟᱹᱨ ᱠᱷᱚᱱ ᱵᱮᱱᱟᱣ ᱟᱠᱟᱱᱟ᱾ ᱤᱧ᱾ ᱤᱧ ᱢᱮᱱ ᱡᱚᱦᱚᱜ ᱡᱚᱡᱚᱢ ᱛᱤ ᱛᱮ ᱠᱚᱲᱟᱢ ᱩᱫᱩᱜ ᱨᱮᱭᱟᱜ ᱪᱤᱛᱟᱹᱨ ᱠᱷᱚᱱ ᱵᱮᱱᱟᱣ ᱟᱠᱟᱱᱟ᱾ ᱛᱟᱦᱞᱮ ᱤᱧ ᱢᱮᱱ ᱞᱮᱠᱷᱟᱡ ᱫᱚ ᱡᱚᱡᱚᱢ ᱛᱤ ᱨᱮᱭᱟᱜ, ᱛᱟᱦᱞᱮ ᱤᱧ ᱢᱮᱱ ᱞᱮᱠᱷᱟᱡ ᱫᱚ, ᱤᱧ ᱢᱮᱱ ᱡᱚᱦᱚᱜ ᱡᱚᱡᱚᱢ ᱛᱤ ᱛᱮ ᱠᱚᱲᱟᱢ ᱩᱫᱩᱜ ᱨᱮᱭᱟᱜ ᱪᱤᱛᱟᱹᱨ ᱠᱷᱚᱱ ᱵᱮᱱᱟᱣ ᱟᱠᱟᱱᱟ᱾ ᱛᱟᱦᱞᱮ ᱤᱧ ᱢᱮᱱ ᱞᱮᱠᱷᱟᱡ ᱫᱚ ᱡᱚᱡᱚᱢ ᱛᱤ ᱛᱮ ᱠᱚᱲᱟᱢ ᱡᱟᱦᱟᱸ ᱛᱤ ᱨᱮᱵᱚᱱ ᱩᱫᱩᱜᱟ, ᱤᱱ ᱥᱚᱢᱚᱭ ᱨᱮᱱᱟᱜ ᱪᱤᱛᱟᱹᱨ ᱜᱮ ᱵᱮᱱᱟᱣ ᱟᱠᱟᱱᱟ᱾ ᱠᱚ ᱨᱟᱜ ᱧᱮᱞᱮ ᱨᱮᱭᱟᱜ ᱪᱤᱛᱟᱹᱨ ᱠᱷᱚᱱ ᱵᱮᱱᱟᱣ ᱟᱠᱟᱱᱟ᱾ ᱛᱟᱦᱞᱮ ᱩᱬ ᱫᱚ ᱛᱤᱨᱮ ᱵᱮᱱᱟᱣ ᱟᱠᱟᱱᱟ? ᱩᱬ ᱩᱬ ᱨᱟᱜ ᱧᱮᱞᱮ ᱨᱮᱭᱟᱜ ᱪᱤᱛᱟᱹᱨ ᱠᱷᱚᱱ ᱵᱮᱱᱟᱣ ᱟᱠᱟᱱᱟ᱾ ᱤᱱᱟᱹ ᱯᱚᱨᱮ ᱮᱱ, ᱠᱟᱴᱟ ᱛᱮ ᱦᱩᱲᱩ ᱮᱱ ᱡᱚᱦᱚᱜ ᱨᱮᱭᱟᱜ ᱪᱤᱛᱟᱹᱨ ᱠᱷᱚᱱ ᱵᱮᱱᱟᱣ ᱟᱠᱟᱱᱟ᱾ ᱮᱱ ᱫᱚ ᱪᱮᱫ ᱠᱷᱚᱱ ᱵᱮᱱᱟᱣ ᱟᱠᱟᱱᱟ? ᱠᱟᱴᱟ ᱛᱮ ᱦᱩᱲᱩ ᱮᱱ ᱨᱮᱭᱟᱜ ᱪᱤᱛᱟᱹᱨ ᱠᱷᱚᱱ ᱵᱮᱱᱟᱣ ᱟᱠᱟᱱᱟ᱾ ᱤᱱᱟᱹ ᱯᱚᱨᱮ ᱳᱣ, ᱚᱝ ᱢᱮᱱᱛᱮ ᱢᱩ ᱛᱮ ᱟᱲᱟᱝᱚᱜ ᱡᱚᱦᱚᱜ ᱨᱮᱭᱟᱜ ᱪᱤᱛᱟᱹᱨ ᱠᱷᱚᱱ ᱵᱮᱱᱟᱣ ᱟᱠᱟᱱᱟ᱾ ᱛᱟᱦᱞᱮ ᱚᱝ ᱢᱮᱱ ᱞᱮᱠᱷᱟᱡ ᱫᱚ ᱢᱩ ᱛᱮ ᱟᱲᱟᱝᱚᱜ ᱨᱮᱭᱟᱜ ᱪᱤᱛᱟᱹᱨ ᱠᱷᱚᱱ ᱵᱮᱱᱟᱣ ᱟᱠᱟᱱᱟ᱾ ᱱᱤᱛᱚᱜ ᱛᱟᱦᱚᱞᱮ ᱟᱵᱚ ᱠᱮᱪᱮᱫ ᱟᱲᱟᱝ ᱨᱮᱱᱟᱜ ᱢᱩᱪᱟᱹᱫ ᱛᱷᱟᱨ, ᱢᱮᱱᱫᱚ ᱢᱚᱬᱮ ᱨᱮᱱᱟᱜ ᱛᱷᱟᱨ ᱵᱚᱱ ᱧᱮᱞᱟ, ᱚᱱᱟ ᱫᱚᱠᱚ ᱢᱮᱛᱟᱜ ᱠᱟᱱᱟ ᱡᱮᱛᱞᱮᱫ ᱠᱮᱪᱮᱫ ᱟᱲᱟᱝ᱾ ᱚᱱᱟ ᱠᱚᱫᱚ ᱦᱩᱭᱩᱜ ᱠᱟᱱᱟ ᱚᱞ, ᱟᱣ, ᱤᱨ, ᱩᱭ, ᱚᱦᱚᱜ, ᱮᱲ ᱟᱨ ᱚᱦᱚᱜ᱾ ᱚᱱᱟᱜᱮ ᱱᱤᱛᱚᱜ ᱫᱚ ᱫᱮᱞᱟ ᱢᱤᱢᱤᱫᱴᱟᱜ ᱛᱮᱵᱚᱱ ᱧᱮᱞᱟ᱾ ᱚᱞ ᱡᱚᱦᱚᱜ ᱛᱤ ᱛᱮ ᱥᱟᱵ ᱟᱠᱟᱫ ᱱᱚᱱᱚᱞ ᱟᱨ ᱛᱤ ᱨᱮᱭᱟᱜ ᱪᱤᱛᱟᱹᱨ ᱠᱷᱚᱱ ᱵᱮᱱᱟᱣ ᱟᱠᱟᱱᱟ᱾ ᱛᱟᱦᱚᱞᱮ ᱚᱞ ᱫᱚ ᱚᱠᱟ ᱠᱷᱚᱱ ᱵᱮᱱᱟᱣ ᱟᱠᱟᱱᱟ? ᱛᱤ ᱛᱮ ᱥᱟᱵ ᱟᱠᱟᱫ ᱱᱚᱱᱚᱞ ᱟᱨ ᱛᱤ ᱨᱮᱭᱟᱜ ᱪᱤᱛᱟᱹᱨ ᱠᱷᱚᱱ ᱚᱞ ᱫᱚ ᱵᱮᱱᱟᱣ ᱟᱠᱟᱱᱟ᱾ ᱤᱱᱟᱹ ᱯᱚᱨᱮ ᱟᱹᱣ᱾ ᱟᱹᱣᱠᱟᱹᱣ ᱡᱚᱦᱚᱜ ᱢᱮᱱᱮᱫ ᱨᱟᱹᱥᱠᱟᱹ ᱥᱮᱞᱮᱫ ᱦᱟᱦᱟᱲᱟ ᱡᱚᱦᱚᱜ ᱛᱤ ᱠᱤᱱ ᱞᱚᱠᱟ ᱨᱟᱠᱟᱵ ᱨᱮᱭᱟᱜ ᱪᱤᱛᱟᱹᱨ ᱠᱷᱚᱱ ᱵᱮᱱᱟᱣ ᱟᱠᱟᱱᱟ᱾ ᱛᱟᱦᱚᱞᱮ ᱟᱹᱣ ᱫᱚ ᱚᱠᱟ ᱠᱷᱚᱱ ᱵᱮᱱᱟᱣ ᱟᱠᱟᱱᱟ? ᱚᱱᱟ ᱫᱚ ᱨᱟᱹᱥᱠᱟᱹ ᱛᱮ ᱥᱮᱞᱮᱫ ᱦᱟᱦᱟᱲᱟ ᱡᱚᱦᱚᱜ ᱛᱤ ᱨᱮᱭᱟᱜ ᱞᱚᱠᱟ ᱨᱟᱠᱟᱵ ᱨᱮᱭᱟᱜ ᱪᱤᱛᱟᱹᱨ ᱠᱷᱚᱱ ᱵᱮᱱᱟᱣ ᱟᱠᱟᱱᱟ᱾ ᱤᱱᱟᱹ ᱯᱚᱨᱮ ᱤᱨ᱾ ᱤᱨ ᱡᱚᱦᱚᱜ ᱫᱟᱛᱨᱚᱢ ᱟᱨ ᱥᱟᱛᱟᱛ ᱚᱠᱟ ᱞᱮᱠᱟ ᱛᱟᱦᱮᱱᱟ, ᱚᱱᱟ ᱨᱮᱭᱟᱜ ᱪᱤᱛᱟᱹᱨ ᱠᱷᱚᱱ ᱵᱮᱱᱟᱣ ᱟᱠᱟᱱᱟ᱾ ᱛᱟᱦᱚᱞᱮ ᱤᱨ ᱫᱚ ᱚᱠᱟ ᱞᱮᱠᱟ ᱵᱮᱱᱟᱣ ᱟᱠᱟᱱᱟ? ᱤᱨ ᱫᱚ ᱵᱮᱱᱟᱣ ᱟᱠᱟᱱᱟ ᱫᱟᱛᱨᱚᱢ ᱟᱨ ᱥᱟᱛᱟᱛ ᱚᱠᱟ ᱞᱮᱠᱟ ᱛᱟᱦᱮᱱᱟ, ᱚᱱᱟ ᱨᱮᱭᱟᱜ ᱪᱤᱛᱟᱹᱨ ᱠᱷᱚᱱ ᱵᱮᱱᱟᱣ ᱟᱠᱟᱱᱟ᱾ ᱩᱭ᱾ ᱥᱟᱺᱜᱤᱧ ᱨᱮᱭᱟᱜ ᱦᱚᱦᱚ ᱟᱛᱮᱱ ᱠᱟᱛᱮᱱ ᱜᱚᱝ ᱡᱚᱦᱚᱜ ᱩᱭ ᱢᱮᱱᱛᱮᱱ ᱟᱲᱟᱝᱚᱜᱼᱟ ᱟᱨ ᱛᱤ ᱠᱤᱱ ᱟᱛᱟᱝ ᱨᱟᱠᱟᱵ ᱟᱭ, ᱚᱱᱟ ᱨᱮᱭᱟᱜ ᱪᱤᱛᱟᱹᱨ ᱠᱷᱚᱱ ᱚᱰᱚᱠ ᱟᱠᱟᱱᱟ᱾ ᱛᱟᱦᱚᱞᱮ ᱩᱭ ᱫᱚ ᱚᱠᱟ ᱠᱷᱚᱱ ᱵᱮᱱᱟᱣ ᱟᱠᱟᱱᱟ? ᱩᱭ ᱫᱚ ᱵᱮᱱᱟᱣ ᱟᱠᱟᱱᱟ ᱥᱟᱺᱜᱤᱧ ᱨᱮᱭᱟᱜ ᱦᱚᱦᱚ ᱠᱟᱛᱮᱱ ᱜᱚᱝ ᱨᱮᱭᱟᱜ ᱩᱭ ᱢᱮᱱᱛᱮᱱ ᱟᱲᱟᱝᱚᱜᱼᱟ ᱟᱨ ᱛᱤ ᱠᱤᱱ ᱟᱛᱟᱝ ᱨᱟᱠᱟᱵ ᱟᱭ, ᱚᱱᱟ ᱨᱮᱭᱟᱜ ᱪᱤᱛᱟᱹᱨ ᱠᱷᱚᱱ ᱜᱮ ᱚᱰᱚᱠ ᱟᱠᱟᱱᱟ᱾ ᱤᱱᱟᱹ ᱯᱚᱨᱮ ᱮᱲ᱾ ᱮᱲ ᱫᱚ ᱡᱟᱦᱟᱱᱟᱜ ᱫᱚ ᱮᱲᱮᱫ ᱵᱟᱹᱜᱤᱭᱟᱜ, ᱮᱨᱮᱲ ᱵᱟᱹᱜᱤᱭᱟᱜ ᱨᱮᱭᱟᱜ ᱪᱤᱛᱟᱹᱨ ᱠᱷᱚᱱ ᱵᱮᱱᱟᱣ ᱟᱠᱟᱱᱟ᱾ ᱛᱟᱦᱚᱞᱮ ᱡᱟᱦᱟᱱᱟᱜ ᱜᱮ ᱟᱵᱚ ᱠᱟᱹᱢᱤ ᱠᱚᱨᱮ ᱠᱤᱢᱵᱟ ᱥᱤᱭᱳᱜ ᱠᱚᱨᱮ ᱵᱚᱱ ᱧᱮᱞᱟ, ᱡᱟᱦᱟᱱᱟᱜ ᱵᱚᱱ ᱮᱨᱮᱲ ᱵᱟᱹᱜᱤᱭᱟᱜ ᱠᱟᱱᱟ, ᱚᱱᱟ ᱨᱮᱭᱟᱜ ᱪᱤᱛᱟᱹᱨ ᱠᱷᱚᱱ ᱜᱮ ᱮᱲ ᱫᱚ ᱵᱮᱱᱟᱣ ᱠᱟᱱᱟ᱾ ᱚᱦᱚᱜ᱾ ᱚᱦᱚᱜ ᱫᱚ ᱚᱠᱟ ᱠᱷᱚᱱ ᱵᱮᱱᱟᱣ ᱠᱟᱱᱟ? ᱚᱦᱚ ᱢᱮᱱᱛᱮ ᱮᱫᱨᱮ ᱛᱮ ᱟᱲᱟᱝᱚᱜ ᱨᱮᱭᱟᱜ ᱪᱤᱛᱟᱹᱨ ᱠᱷᱚᱱ ᱵᱮᱱᱟᱣ ᱠᱟᱱᱟ᱾ ᱛᱟᱦᱞᱮ ᱚᱦᱚ ᱫᱚ ᱚᱠᱟ ᱠᱷᱚᱱ ᱵᱮᱱᱟᱣ ᱠᱟᱱᱟ? ᱚᱦᱚ ᱢᱮᱱᱛᱮ ᱮᱫᱨᱮ ᱛᱮ ᱟᱲᱟᱝᱚᱜ ᱨᱮᱭᱟᱜ ᱪᱤᱛᱟᱹᱨ ᱠᱷᱚᱱ ᱵᱮᱱᱟᱣ ᱠᱟᱱᱟ᱾ ᱛᱟᱦᱞᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱪᱟᱵᱟᱭᱮᱱᱟ᱾ ᱛᱮᱦᱮᱧ ᱫᱚᱵᱚᱱ ᱯᱟᱲᱦᱟᱣ ᱠᱮᱜᱼᱟ ᱪᱤᱠᱤ ᱨᱮᱭᱟᱜ ᱥᱤᱨᱡᱚᱱ, ᱚᱠᱟ ᱞᱮᱠᱟ ᱪᱤᱠᱤ ᱨᱮᱭᱟᱜ ᱥᱤᱨᱡᱚᱱ ᱦᱩᱭ ᱟᱠᱟᱱᱟ ᱟᱨ ᱚᱱᱟ ᱥᱟᱶᱛᱮ ᱟᱵᱚᱣᱟᱜ ᱚᱞ ᱪᱤᱠᱤ ᱨᱮᱭᱟᱜ ᱥᱤᱨᱡᱚᱱ ᱦᱚᱸ ᱚᱠᱟ ᱞᱮᱠᱟ ᱦᱩᱭ ᱟᱠᱟᱱᱟ, ᱱᱚᱣᱟ ᱵᱷᱤᱰᱤᱭᱳ ᱨᱮ ᱯᱩᱨᱟᱹ ᱵᱚᱱ ᱯᱟᱲᱦᱟᱣ ᱠᱮᱜᱼᱟ᱾ ᱟᱨ ᱢᱟ ᱛᱟᱦᱞᱮ ᱛᱮᱦᱮᱧ ᱫᱚ ᱱᱚᱰᱮ ᱜᱮᱵᱚᱱ ᱫᱚᱦᱚᱭᱟ᱾ ᱟᱨ ᱵᱷᱤᱰᱤᱭᱳ ᱧᱮᱞ ᱠᱟᱛᱮ ᱪᱮᱫ ᱞᱮᱠᱟᱢ ᱵᱩᱡᱷᱟᱹᱣ ᱠᱮᱜᱼᱟ, ᱚᱱᱟ ᱫᱚ ᱥᱟᱱᱟᱢ ᱠᱚᱜᱮ ᱠᱚᱢᱮᱱᱴ ᱫᱟᱨᱟᱭ ᱛᱮ ᱞᱟᱹᱭ ᱛᱟᱵᱚᱱ ᱯᱮ᱾ ᱟᱨ ᱵᱷᱤᱰᱤᱭᱳ ᱵᱚᱱ ᱠᱩᱥᱤᱭᱟᱜ ᱠᱷᱟᱱ ᱞᱟᱭᱤᱠ ᱢᱟᱵᱚ, ᱚᱱᱟ ᱥᱟᱶᱛᱮ ᱡᱚᱴᱟᱣ ᱠᱚ ᱜᱟᱛᱮ ᱠᱚᱵᱚᱱ ᱥᱮᱭᱟᱨ ᱟᱠᱚ ᱢᱟ᱾ ᱟᱨ ᱡᱟᱦᱟᱸᱭ ᱠᱚ ᱱᱚᱣᱟ ᱪᱮᱱᱮᱞ ᱯᱩᱭᱞᱩ ᱫᱷᱟᱣ ᱵᱚᱱ ᱧᱮᱞᱮᱜᱼᱟ, ᱩᱱᱠᱩ ᱠᱚᱴᱷᱮᱱ ᱟᱨᱫᱟᱥ, ᱱᱚᱣᱟ ᱪᱮᱱᱮᱞ ᱵᱚ ᱥᱟᱵᱥᱠᱨᱟᱭᱤᱵ ᱢᱟ, ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ, ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱯᱩᱭᱞᱩ ᱨᱮ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱢᱟ ᱛᱟᱦᱞᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱛᱟᱦᱮᱱ ᱠᱟᱱᱟ᱾ ᱟᱨ ᱢᱤᱫᱴᱤᱡ ᱵᱷᱤᱰᱤᱭᱳ ᱨᱮᱵᱚᱱ ᱧᱟᱯᱟᱢᱟ᱾ ᱤᱱᱟᱹᱜ ᱫᱷᱟᱹᱵᱤᱡ ᱛᱮ ᱤᱧ ᱯᱟᱦᱴᱟ ᱥᱮᱫ ᱠᱷᱚᱱ ᱫᱚᱦᱲᱟ ᱛᱮ ᱜᱚᱰ ᱟᱨ ᱡᱚᱦᱟᱨ᱾